ᱮᱨᱮᱲ, ᱥᱟᱨᱮᱲ, ᱯᱷᱮᱲ, ᱱᱚᱣᱟ ᱠᱚᱫᱚ ᱪᱤᱠᱟᱹᱛᱮ ᱚᱞ ᱠᱚᱜᱼᱟ? ᱱᱚᱣᱟ ᱠᱚ ᱵᱟᱝ ᱚᱞ ᱠᱚᱜᱼᱟ᱾ ᱛᱚ ᱚᱱᱟ ᱤᱭᱟᱹᱛᱮ ᱮᱲ ᱨᱮᱱᱟᱜ ᱵᱮᱵᱚᱦᱟᱨ ᱞᱟᱹᱠᱛᱤ ᱜᱮ ᱛᱟᱦᱮᱸ ᱠᱟᱱᱟ᱾ ᱮᱲ ᱫᱚ ᱱᱟᱯᱟᱭ ᱥᱟᱵᱟᱫ ᱥᱮ ᱱᱟᱯᱟᱭ ᱟᱠᱷᱚᱨ ᱠᱟᱱ ᱜᱮᱭᱟ, ᱵᱟᱹᱲᱤᱡ ᱟᱠᱷᱚᱨ ᱫᱚ ᱵᱟᱝ ᱠᱟᱱᱟ, ᱱᱚᱣᱟ ᱫᱚ ᱱᱟᱯᱟᱭ ᱟᱠᱷᱚᱨ ᱠᱟᱱ ᱜᱮᱭᱟ᱾ D, E, F, W, X, Y, Z᱾ ᱪᱮᱫ W, X, Y, Z ᱱᱚᱣᱟ ᱫᱚ ᱵᱚᱨᱱᱚ ᱫᱚ ᱵᱟᱝ ᱠᱟᱱᱟ? ᱡᱩᱫᱤ ᱵᱚᱨᱱᱚ ᱵᱟᱝ ᱠᱟᱱᱟ, ᱛᱚ ᱨᱳᱢᱟᱱ ᱣᱟᱞᱟ ᱥᱟᱞᱟᱜ ᱟᱢ ᱰᱤᱵᱮᱴ ᱢᱮ᱾ ᱡᱩᱫᱤ ᱨᱳᱢᱟᱱ ᱣᱟᱞᱟ ᱢᱮᱱ ᱫᱟᱲᱮᱭᱟᱠᱚᱣᱟ ᱡᱮ ᱱᱚᱣᱟ ᱫᱚ ᱟᱯᱮᱭᱟᱜ ᱫᱚ ᱵᱚᱨᱱᱚ ᱫᱚ ᱵᱟᱝ ᱠᱟᱱᱟ, ᱟᱯᱮᱭᱟᱜ ᱥᱚᱵᱫ ᱠᱟᱱᱟ, ᱛᱚᱵᱮᱧ ᱢᱮᱛᱟᱢᱟ ᱢᱤᱫᱴᱮᱱ ᱢᱟᱨᱫ ᱠᱟᱱᱟᱢ ᱥᱮ ᱵᱟᱰᱟᱭᱤᱡ ᱠᱟᱱᱟᱢ᱾ ᱟᱨ ᱡᱩᱫᱤ ᱩᱨᱫᱩ ᱣᱟᱞᱟ ᱥᱟᱞᱟᱜ ᱟᱨ ᱨᱳᱢᱟᱱ ᱣᱟᱞᱟ ᱥᱟᱞᱟᱜ ᱟᱢ ᱡᱩᱫᱤ ᱵᱟᱢ ᱰᱤᱵᱮᱴ ᱫᱟᱲᱮᱭᱟᱜᱼᱟ, ᱛᱚᱵᱮ ᱥᱟᱱᱛᱟᱞᱤ ᱞᱟᱹᱜᱤᱫ ᱛᱮᱦᱚᱸ ᱱᱚᱝᱠᱟ ᱩᱞᱴᱟᱹ ᱯᱩᱞᱴᱟᱹ ᱨᱚᱲ ᱫᱚ ᱵᱚᱱᱫᱚᱭ ᱢᱮ᱾ ᱚᱱᱠᱟ ᱦᱚᱲ ᱵᱚᱠᱟ ᱵᱮᱱᱟᱣ ᱫᱚ ᱵᱚᱱᱫᱚᱭ ᱢᱮ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢ ᱯᱮᱭᱟ᱾ ᱛᱚ ᱢᱤᱫᱴᱮᱱ ᱜᱟᱶ ᱵᱚᱭ ᱴᱩ ᱱᱚᱣᱟ ᱪᱮᱱᱮᱞ ᱨᱮ ᱢᱤᱫᱴᱮᱱ ᱫᱟᱱᱣᱮᱞ ᱵᱚᱭᱦᱟ ᱠᱟᱱᱟᱭ, ᱩᱱᱤᱭᱟᱜ ᱧᱩᱛᱩᱢ ᱫᱚ ᱠᱟᱱᱟ ᱡᱤᱛᱮᱥ ᱴᱩᱰᱩ᱾ ᱩᱱᱤ ᱵᱚᱭᱦᱟᱣᱟᱜ ᱤᱱᱴᱟᱨᱵᱷᱤᱭᱩ ᱦᱟᱛᱟᱣ ᱠᱟᱫᱟᱭ᱾ ᱟᱨ ᱩᱱᱤ ᱫᱚᱭ ᱢᱮᱱᱮᱫᱼᱟ ᱡᱮ ᱤᱧ ᱫᱚ SKMU university, Sidhu Kanhu ᱤᱭᱩᱱᱤᱵᱷᱟᱨᱥᱤᱴᱤ, ᱫᱩᱢᱠᱟ ᱨᱮ ᱤᱧ ᱯᱟᱲᱦᱟᱜ ᱠᱟᱹᱱᱟᱹᱧ᱾ ᱛᱚ ᱩᱱᱤᱜᱮ ᱞᱟᱹᱭ ᱠᱟᱜᱼᱟᱭ ᱚᱞᱪᱤᱠᱤ ᱵᱟᱵᱚᱫ ᱛᱮ, ᱡᱮ ᱚᱞᱪᱤᱠᱤ ᱫᱚ ᱚᱠᱟ ᱞᱮᱠᱟ ᱚᱵᱳᱭᱜᱟᱱᱤᱠ ᱜᱮᱭᱟ ᱢᱮᱱᱛᱮ᱾ ᱛᱚ ᱚᱱᱟ ᱵᱟᱵᱚᱫ ᱛᱮᱜᱮ ᱱᱤᱛ ᱵᱚᱱ ᱜᱟᱞᱢᱟᱨᱟᱣᱟ᱾ ᱟᱨ ᱤᱧ ᱟᱯᱮ ᱴᱷᱮᱱ ᱤᱠᱟᱹᱧ ᱠᱷᱚᱡᱚᱜ ᱠᱟᱱᱟ ᱡᱮ ᱟᱹᱰᱤ ᱫᱤᱱ ᱜᱟᱱ ᱵᱷᱤᱰᱤᱭᱳ ᱵᱟᱹᱧ ᱵᱮᱱᱟᱣ ᱞᱮᱫ ᱛᱟᱵᱚᱱᱟ, ᱪᱮᱫᱟᱜ ᱥᱮ ᱤᱧ ᱨᱩᱣᱟᱹᱜ ᱠᱟᱱ ᱛᱟᱦᱮᱱᱟ᱾ ᱟᱨ ᱱᱤᱛ ᱦᱚᱸ ᱨᱩᱣᱟᱹ ᱨᱩᱣᱟᱹ ᱠᱟᱛᱮᱫ ᱜᱮ ᱵᱷᱤᱰᱤᱭᱳᱧ ᱵᱮᱱᱟᱣᱮᱫᱼᱟ, ᱪᱮᱫᱟᱜ ᱥᱮ ᱤᱧ ᱵᱟᱹᱧ ᱥᱟᱦᱟᱣ ᱫᱟᱲᱮᱭᱟᱜ ᱠᱟᱱᱟ ᱡᱟᱦᱟᱸ ᱠᱟᱛᱷᱟ ᱩᱱᱤᱭ ᱢᱮᱱ ᱟᱠᱟᱫᱼᱟ᱾ ᱟᱨ ᱚᱠᱚᱭᱴᱟᱜ ᱤᱭᱩᱴᱩᱵᱟᱨ ᱜᱮ ᱥᱮ ᱟᱨᱦᱚᱸ ᱮᱴᱟᱜ ᱠᱚ ᱡᱚᱵᱟᱵ ᱩᱱᱤ ᱵᱟᱠᱚ ᱮᱢ ᱟᱠᱟᱫᱮᱭᱟ, ᱚᱱᱠᱟ ᱥᱚᱴᱷᱤᱠ ᱡᱚᱵᱟᱵ ᱵᱟᱠᱚ ᱮᱢ ᱟᱠᱟᱫᱮᱭᱟ᱾ ᱛᱚ ᱚᱱᱟ ᱠᱷᱟᱹᱛᱤᱨ ᱛᱮ ᱚᱱᱟ ᱨᱮᱱᱟᱜ ᱩᱱᱤ ᱜᱮ ᱡᱚᱵᱟᱵ ᱵᱚᱱ ᱮᱢᱟᱭᱟ ᱡᱮ ᱪᱮᱫ ᱠᱚ ᱠᱟᱛᱷᱟᱭ ᱢᱮᱱ ᱟᱠᱟᱫᱼᱟ᱾ ᱛᱚ ᱢᱤᱫᱴᱮᱱ ᱢᱤᱫᱴᱮᱱ ᱠᱟᱛᱮᱫ ᱵᱚᱱ ᱠᱟᱛᱷᱟᱭᱟ, ᱡᱟᱦᱟᱸ ᱠᱚ ᱩᱱᱤ ᱠᱟᱛᱷᱟᱭ ᱢᱮᱱ ᱠᱟᱜᱼᱟ᱾ ᱩᱱᱤᱭ ᱢᱮᱱ ᱠᱟᱜᱼᱟ ᱡᱮᱢᱚᱱ ᱚᱞᱪᱤᱠᱤ ᱨᱮᱱᱟᱜ ᱵᱤᱨᱳᱫᱷ ᱥᱟᱱᱛᱷᱟᱞ ᱯᱟᱨᱜᱟᱱᱟ ᱨᱮᱱᱟᱜ ᱡᱚᱛᱚ ᱠᱚᱞᱮᱡᱽ ᱨᱮ ᱢᱮᱱᱟᱜᱼᱟ, ᱢᱮᱱᱠᱷᱟᱱ ᱱᱚᱣᱟ ᱫᱚ ᱵᱟᱝ ᱥᱟᱹᱦᱤ ᱛᱟᱭᱟ᱾ SKMU university, Sidhu Kanhu Murmu ᱤᱭᱩᱱᱤᱵᱷᱟᱨᱥᱤᱴᱤ ᱚᱱᱛᱚᱨᱜᱚᱛ ᱨᱮ ᱥᱟᱱᱛᱷᱟᱞ ᱯᱟᱨᱜᱟᱱᱟ ᱠᱚᱞᱮᱡᱽ ᱦᱤᱡᱩᱜ ᱠᱟᱱᱟ, ᱡᱟᱢᱛᱟᱲᱟ ᱠᱚᱞᱮᱡᱽ ᱦᱤᱡᱩᱜ ᱠᱟᱱᱟ, ᱫᱮᱣᱜᱷᱚᱨ ᱠᱚᱞᱮᱡᱽ ᱦᱤᱡᱩᱜ ᱠᱟᱱᱟ, ᱟᱨᱦᱚᱸ ᱠᱟᱹᱴᱤᱡ ᱢᱟᱹᱴᱤᱡ ᱠᱚᱞᱮᱡᱽ ᱢᱮᱱᱟᱜᱼᱟ, ᱟᱨᱦᱚᱸ ᱜᱳᱰᱰᱟ ᱠᱚᱞᱮᱡᱽ, ᱥᱟᱦᱮᱵᱽᱜᱚᱸᱡᱽ ᱠᱚᱞᱮᱡᱽ ᱟᱨ ᱯᱟᱹᱠᱩᱲ ᱠᱚᱞᱮᱡᱽ᱾ ᱢᱮᱱᱠᱷᱟᱱ ᱚᱱᱟᱨᱮ ᱡᱟᱢᱛᱟᱲᱟ ᱠᱚᱞᱮᱡᱽ ᱨᱮ ᱮᱠᱟᱞ ᱵᱟᱹᱱᱩᱜᱼᱟ, ᱫᱮᱣᱜᱷᱚᱨ ᱠᱚᱞᱮᱡᱽ ᱨᱮ ᱮᱠᱟᱞ ᱵᱟᱹᱱᱩᱜᱼᱟ, ᱥᱟᱱᱛᱟᱞ ᱯᱟᱨᱜᱟᱱᱟ ᱠᱚᱞᱮᱡᱽ ᱨᱮ, SP college ᱨᱮ ᱱᱟᱥᱮᱱᱟᱜ ᱢᱮᱱᱟᱜᱼᱟ᱾ ᱚᱱᱠᱟᱜᱮ ᱜᱳᱰᱰᱟ ᱠᱚᱞᱮᱡᱽ ᱨᱮᱦᱚᱸ, ᱥᱟᱦᱮᱵᱽᱜᱚᱸᱡᱽ ᱠᱚᱞᱮᱡᱽ ᱨᱮᱦᱚᱸ, ᱚᱸᱰᱮ ᱦᱚᱸ ᱱᱟᱥᱮ ᱱᱟᱥᱮ ᱜᱮ ᱢᱮᱱᱟᱜᱼᱟ᱾ ᱟᱨ ᱩᱱᱠᱩ ᱫᱚ ᱪᱮᱫᱟᱜ ᱠᱚ ᱵᱩᱡᱷᱟᱹᱣᱮᱫᱼᱟ ᱡᱮ ᱟᱹᱰᱤ ᱡᱟᱹᱥᱛᱤ ᱵᱤᱨᱳᱫᱷ ᱢᱮᱱᱟᱜᱼᱟ? ᱪᱮᱫᱟᱜ ᱥᱮ ᱡᱟᱦᱟᱸᱭ ᱵᱤᱨᱳᱫᱷ ᱦᱚᱲ ᱠᱟᱱᱟ ᱠᱚ, ᱩᱱᱠᱩ ᱫᱚ ᱪᱮᱫᱟᱜ ᱥᱮ ᱚᱞᱪᱤᱠᱤ ᱞᱟᱹᱜᱩᱜ ᱠᱟᱱᱟ, ᱛᱚ ᱩᱱᱠᱩ ᱫᱚ ᱟᱹᱰᱤᱜᱟᱱ ᱦᱤᱥᱠᱟᱹ ᱠᱚ ᱵᱩᱡᱷᱟᱹᱣᱮᱫᱼᱟ, ᱟᱹᱰᱤᱜᱟᱱ ᱫᱚᱨᱚᱫ ᱠᱚ ᱵᱩᱡᱷᱟᱹᱣᱮᱫᱼᱟ ᱡᱮ ᱚᱞᱪᱤᱠᱤ ᱞᱟᱹᱜᱩ ᱡᱟᱦᱟᱱ ᱞᱮᱱᱠᱷᱟᱱ ᱟᱹᱰᱤ ᱢᱩᱥᱠᱤᱞ ᱦᱩᱭᱩᱜᱼᱟ᱾ ᱚᱱᱟ ᱤᱭᱟᱹᱛᱮ ᱩᱱᱠᱩ ᱟᱹᱰᱤ ᱡᱟᱹᱥᱛᱤ ᱠᱚ ᱵᱤᱨᱳᱫᱷᱮᱜᱼᱟ, ᱩᱱᱠᱩ ᱢᱤᱰᱤᱭᱟ ᱠᱚᱨᱮ ᱠᱚ ᱨᱚᱲᱮᱜᱼᱟ, ᱟᱹᱰᱤ ᱡᱟᱹᱥᱛᱤ ᱠᱚ ᱨᱚᱲᱮᱜᱼᱟ ᱠᱚ, ᱫᱤᱠᱩ ᱯᱚᱛᱨᱚᱠᱟᱨ ᱠᱚᱠᱚ ᱦᱚᱦᱚ ᱟᱠᱚ ᱠᱟᱱᱟ, ᱩᱱᱠᱩ ᱥᱟᱢᱟᱝ ᱨᱮᱠᱚ ᱨᱚᱲᱮᱜᱼᱟ, ᱟᱨᱦᱚᱸ ᱟᱹᱰᱤᱜᱟᱱ ᱤᱭᱩᱴᱩᱵᱽ ᱪᱮᱱᱮᱞ ᱠᱚᱨᱮ ᱠᱚ ᱨᱚᱲᱮᱜᱼᱟ᱾ ᱢᱮᱱᱠᱷᱟᱱ ᱡᱟᱦᱟᱸᱭ ᱥᱟᱯᱳᱨᱴ ᱨᱮ ᱢᱮᱱᱟᱜ ᱠᱚᱣᱟ, ᱩᱱᱠᱩ ᱫᱚ ᱪᱮᱫ ᱠᱷᱟᱹᱛᱤᱨ ᱠᱚ ᱨᱚᱲᱟ? ᱚᱱᱟ ᱠᱷᱟᱹᱛᱤᱨ ᱛᱮ ᱩᱱᱠᱩ ᱫᱚ ᱵᱟᱠᱚ ᱨᱚᱲᱮᱜᱼᱟ᱾ ᱦᱮᱸ, ᱠᱷᱟᱹᱞᱤ ᱩᱱᱠᱩ ᱡᱟᱦᱟᱸᱭ ᱠᱚ ᱵᱤᱨᱳᱫᱷᱮᱜᱼᱟ, ᱩᱱᱠᱩᱣᱟᱜ ᱠᱷᱟᱱᱰᱟᱱ ᱞᱟᱹᱜᱤᱫ ᱛᱮ ᱥᱮ ᱩᱱᱠᱩᱣᱟᱜ ᱠᱟᱛᱷᱟ ᱠᱟᱴ ᱞᱟᱹᱜᱤᱫ ᱛᱮ, ᱠᱟᱴᱟᱣ ᱞᱟᱹᱜᱤᱫ ᱛᱮ, ᱡᱮᱢᱚᱱ ᱤᱧ ᱱᱚᱝᱠᱟᱧ ᱨᱚᱲᱮᱜᱼᱟ, ᱱᱚᱝᱠᱟ ᱠᱷᱟᱹᱞᱤ ᱠᱚ ᱨᱚᱲᱮᱜᱼᱟ᱾ ᱵᱟᱫ ᱵᱟᱹᱠᱤ ᱫᱚ ᱩᱱᱠᱩ ᱫᱚ ᱚᱠᱟ ᱨᱮᱜᱮ ᱫᱷᱟᱨᱱᱟ ᱨᱮᱦᱚᱸ ᱵᱟᱠᱚ ᱫᱩᱲᱩᱵ ᱠᱟᱱᱟ᱾ ᱪᱮᱫ ᱠᱷᱟᱹᱛᱤᱨ ᱠᱚ ᱫᱩᱲᱩᱵᱼᱟ? ᱚᱱᱟ ᱠᱷᱟᱹᱛᱤᱨ ᱛᱮ ᱩᱱᱠᱩ ᱠᱚ ᱦᱩᱫᱤᱥᱮᱜᱼᱟ, ᱩᱱᱠᱩ ᱡᱟᱦᱟᱸᱭ ᱚᱞᱪᱤᱠᱤ ᱵᱤᱨᱳᱫᱷᱤ ᱠᱟᱱᱟ ᱠᱚ, ᱡᱮ ᱚᱞᱪᱤᱠᱤ ᱵᱤᱨᱳᱫᱷ ᱵᱟᱞᱟ ᱟᱹᱰᱤ ᱡᱟᱹᱥᱛᱤ ᱢᱮᱱᱟᱜ ᱠᱚᱣᱟ, ᱢᱮᱱᱠᱷᱟᱱ ᱵᱟᱹᱱᱩᱜ ᱠᱚᱣᱟ ᱚᱞᱪᱤᱠᱤ ᱵᱤᱨᱳᱫᱷ ᱵᱟᱞᱟ᱾ ᱚᱱᱟ ᱛᱟᱭᱚᱢ ᱢᱤᱫᱴᱮᱱ ᱠᱟᱛᱷᱟ ᱩᱱᱤ ᱞᱟᱹᱭᱮᱜᱼᱟ ᱡᱮ ᱫᱮᱵᱽᱱᱟᱜᱚᱨᱤ ᱞᱤᱯᱤ ᱫᱚ ᱟᱹᱰᱤ ᱫᱤᱱ ᱠᱷᱚᱱ ᱵᱮᱱᱟᱣ ᱞᱮᱱᱟ, ᱪੌᱛᱷᱤ ᱟᱨ ᱯᱟᱸᱪᱣᱤ ᱥᱚᱛᱟᱵᱫᱤ ᱨᱮᱠᱚ ᱵᱮᱱᱟᱣ ᱞᱮᱫᱟ, ᱚᱱᱟ ᱛᱟᱭᱚᱢ ᱟᱴᱷᱣᱤ ᱟᱨ ᱱᱚᱣᱤ ᱥᱚᱛᱟᱵᱫᱤ ᱨᱮ ᱯᱩᱨᱟᱹᱯᱩᱨᱤ ᱠᱚ ᱵᱮᱱᱟᱣ ᱠᱮᱫᱟ᱾ ᱚᱱᱟ ᱛᱟᱭᱚᱢ ᱡᱟᱦᱟᱸᱭ ᱰᱚᱢᱟᱱ ᱥᱟᱦᱩ ᱥᱤᱢᱟᱹᱨ ᱠᱟᱱᱟ, ᱩᱱᱤ ᱟᱹᱨᱩ ᱯᱷᱮᱨᱟᱣ ᱠᱮᱜᱼᱟ, ᱥᱟᱱᱛᱟᱞᱤ ᱪᱮᱫ ᱞᱮᱠᱟ ᱵᱚᱱ ᱚᱞᱟ ᱫᱮᱵᱽᱱᱟᱜᱚᱨᱤ ᱞᱤᱯᱤ ᱛᱮ, ᱚᱱᱟ ᱞᱟᱹᱜᱤᱫ ᱴᱟᱰᱟᱜ ᱴᱩᱰᱟᱹᱜ ᱮ ᱞᱟᱜᱟᱣ ᱠᱮᱜᱼᱟ, ᱟᱨ ᱦᱟᱞᱟᱱᱛ ᱠᱚᱭ ᱞᱟᱜᱟᱣ ᱠᱮᱜᱼᱟ, ᱱᱚᱣᱟ ᱠᱟᱛᱷᱟᱭ ᱢᱮᱱ ᱠᱟᱜᱼᱟ᱾ ᱟᱨ ᱩᱱᱤ ᱱᱚᱣᱟ ᱦᱚᱸ ᱠᱟᱛᱷᱟᱭ ᱞᱟᱹᱭ ᱠᱟᱜ ᱛᱟᱵᱚᱱᱟ ᱡᱤᱛᱮᱥ ᱠᱩᱢᱟᱨ ᱴᱩᱰᱩ, ᱡᱮ ᱡᱟᱦᱟᱸ ᱚᱞᱪᱤᱠᱤ ᱞᱤᱯᱤ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱭ ᱵᱮᱱᱟᱣ ᱠᱟᱜᱼᱟ᱾ ᱟᱨ 1925 ᱨᱮ ᱵᱮᱱᱟᱣ ᱠᱟᱱᱟ ᱥᱮ 1931 ᱨᱮ ᱥᱮ 1933 ᱨᱮ, ᱱᱚᱣᱟ ᱨᱮᱱᱟᱜ ᱠᱳᱱᱳ ᱜᱮᱨᱮᱱᱴᱤ ᱜᱮ ᱵᱟᱹᱱᱩᱜᱼᱟ, ᱚᱱᱟ ᱥᱟᱹᱵᱩᱛ ᱜᱮ ᱵᱟᱹᱱᱩᱜᱼᱟ᱾ ᱚᱱᱟ ᱥᱟᱶᱛᱮ ᱩᱱᱤ ᱢᱮᱱ ᱠᱟᱜᱼᱟ ᱡᱮ ᱡᱟᱦᱟᱸ ᱠᱳᱞᱠᱟᱛᱟ ᱨᱮᱱᱟᱜ ᱞᱟᱭᱵᱨᱮᱨᱤ ᱨᱮ, ᱚᱸᱰᱮ ᱨᱮᱱᱟᱜ ᱟᱹᱰᱤᱜᱟᱱ ᱯᱚᱛᱚᱵ ᱠᱷᱚᱱ ᱠᱩᱢᱵᱽᱲᱩ ᱠᱟᱛᱮ ᱩᱱᱤ ᱫᱚ, ᱱᱩᱭ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱞᱤᱯᱤ ᱵᱮᱱᱟᱣ ᱞᱮᱜᱼᱟ᱾ ᱛᱚᱵᱮ ᱟᱢ ᱱᱚᱣᱟ ᱠᱟᱛᱷᱟᱧ ᱢᱮᱛᱟᱢᱟ ᱡᱮ ᱫᱮᱵᱽᱱᱟᱜᱚᱨᱤ ᱡᱮ ᱩᱱᱟᱹᱜ ᱫᱤᱱ ᱠᱷᱚᱱ ᱚᱠᱚᱭ ᱵᱮᱱᱟᱣ ᱠᱮᱜᱼᱟ, ᱵᱟᱭ ᱵᱮᱱᱟᱣ ᱠᱮᱜᱼᱟ, ᱟᱨ ᱪᱮᱫ ᱞᱮᱠᱟ ᱠᱟᱛᱮ ᱵᱮᱱᱟᱣ ᱮᱱᱟ, ᱚᱱᱟ ᱨᱮᱱᱟᱜ ᱡᱚᱠᱷᱚᱱ ᱟᱛᱟ ᱯᱟᱛᱟ ᱵᱟᱹᱱᱩᱜ ᱛᱟᱢᱟ, ᱚᱱᱟ ᱨᱮᱫᱚ ᱡᱟᱦᱟᱱᱟᱜ ᱫᱚ ᱵᱟᱢ ᱨᱚᱲᱮᱜᱼᱟ, ᱚᱱᱟ ᱫᱚ ᱵᱟᱢ ᱫᱩᱥᱟᱹᱣᱮᱜᱼᱟ᱾ ᱟᱨ ᱡᱟᱦᱟᱸ ᱚᱞᱪᱤᱠᱤ ᱞᱤᱯᱤ ᱠᱚ ᱞᱟᱹᱭᱟᱫ ᱢᱮᱭᱟ ᱡᱮ ᱱᱚᱣᱟ ᱵᱚᱞᱮ ᱱᱩᱭ ᱫᱚ ᱵᱟᱭ ᱵᱮᱵᱷᱟᱨ ᱞᱟᱦᱟ ᱠᱟᱜᱼᱟ, ᱥᱮ ᱱᱩᱭ ᱯᱚᱱᱰᱤᱛ ᱨᱚᱜᱷᱩᱱᱟᱛᱷ ᱢᱩᱨᱢᱩ ᱫᱚ ᱵᱟᱭ ᱵᱮᱱᱟᱣ ᱠᱟᱜᱼᱟ, ᱛᱤᱥᱮ ᱵᱮᱱᱟᱣ ᱠᱟᱜᱼᱟ, ᱵᱟᱭ ᱵᱮᱱᱟᱣ ᱠᱟᱜᱼᱟ, ᱚᱱᱟ ᱨᱮᱱᱟᱜ ᱦᱚᱸ ᱜᱮᱨᱮᱱᱴᱤ ᱵᱟᱹᱱᱩᱜᱼᱟ, ᱚᱱᱟ ᱨᱮᱫᱚ ᱟᱹᱰᱤ ᱡᱟᱹᱥᱛᱤᱢ ᱫᱩᱥᱟᱹᱣᱮᱜᱼᱟ᱾ ᱛᱚ ᱤᱧ ᱢᱮᱱᱟ ᱡᱮ ᱫᱮᱵᱽᱱᱟᱜᱚᱨᱤ ᱞᱤᱯᱤ ᱦᱚᱸ ᱟᱹᱰᱤ ᱫᱤᱱ ᱠᱷᱚᱱᱟᱜ ᱚᱱᱟ ᱵᱮᱱᱟᱣ ᱮᱱᱟ, ᱟᱨ ᱚᱞᱪᱤᱠᱤ ᱞᱤᱯᱤ ᱦᱚᱸ ᱵᱮᱱᱟᱣ ᱮᱱᱟ, ᱛᱚ ᱵᱟᱱᱟᱨ ᱛᱚ ᱵᱮᱱᱟᱣ ᱮᱱ ᱜᱮᱭᱟ ᱥᱮ᱾ ᱡᱟᱦᱟᱸ ᱛᱤᱱᱟᱹᱜ ᱫᱤᱱ ᱵᱟᱫᱽ ᱜᱮ ᱵᱮᱱᱟᱣ ᱮᱱ, ᱡᱟᱦᱟᱸᱭ ᱜᱮ ᱵᱮᱱᱟᱣ ᱠᱮᱫ, ᱢᱮᱱᱠᱷᱟᱱ ᱵᱮᱱᱟᱣ ᱮᱱᱟ ᱥᱮ ᱵᱟᱝ? ᱟᱨ ᱚᱱᱟᱛᱮ ᱚᱞᱚᱜᱚᱜ ᱠᱟᱱᱟ ᱥᱮ ᱵᱟᱝ? ᱫᱮᱵᱽᱱᱟᱜᱚᱨᱤ ᱛᱮ ᱦᱤᱱᱫᱤ ᱚᱞᱚᱜᱚᱜ ᱠᱟᱱᱟ, ᱱᱟᱯᱟᱭ ᱠᱟᱛᱷᱟ ᱠᱟᱱᱟ᱾ ᱚᱱᱠᱟᱜᱮ ᱚᱞᱪᱤᱠᱤ ᱞᱤᱯᱤ ᱛᱮ ᱥᱟᱱᱛᱟᱞᱤ ᱚᱞᱚᱜᱚᱜ ᱠᱟᱱᱟ, ᱚᱱᱟ ᱱᱟᱯᱟᱭ ᱠᱟᱛᱷᱟ ᱠᱟᱱᱟ᱾ ᱛᱚᱵᱮ ᱟᱢ ᱢᱟ ᱱᱚᱝᱠᱟᱱ ᱦᱚᱲ ᱠᱟᱱᱟᱢ ᱡᱮ ᱵᱟᱨᱭᱟ ᱜᱤᱫᱽᱨᱟᱹ ᱠᱤᱱ ᱤᱡ ᱡᱟᱹᱴ ᱠᱟᱛᱮ ᱟᱢ ᱴᱷᱮᱱ ᱠᱤᱱ ᱦᱮᱡ ᱟᱠᱟᱱᱟ᱾ ᱢᱤᱫᱴᱮᱱ ᱫᱚᱢ ᱦᱚᱦᱚᱣᱟᱭ ᱠᱟᱱᱟ, "ᱮ ᱵᱟᱹᱵᱩ, ᱫᱮᱞᱟ ᱦᱤᱡᱩᱜ ᱢᱮ, ᱱᱚᱰᱮ ᱵᱩᱞᱩᱨᱤᱧ ᱦᱮᱣ ᱢᱮᱭᱟ", ᱟᱨ ᱚᱱᱠᱟ ᱛᱮᱜᱮ ᱩᱱᱠᱩ ᱩᱞᱩᱢ ᱛᱮᱜᱮᱢ ᱦᱮᱣ ᱠᱮᱫᱮᱭᱟ, ᱤᱡ ᱠᱚ ᱞᱟᱴᱠᱟᱣᱟᱫ ᱢᱮᱭᱟ, ᱟᱨᱮᱢ ᱢᱮᱱᱮᱫᱼᱟ, "ᱵᱟᱝ, ᱵᱟᱝ, ᱟᱹᱰᱤ ᱢᱚᱡᱽ ᱜᱤᱫᱽᱨᱟᱹ ᱠᱟᱱᱟᱢ, ᱟᱢ ᱫᱚ ᱟᱹᱰᱤ ᱥᱟᱯᱷᱟ ᱜᱤᱫᱽᱨᱟᱹ ᱠᱟᱱᱟᱢ᱾" ᱟᱨ ᱡᱟᱦᱟᱸᱭ ᱮᱴᱟᱜ ᱜᱤᱫᱽᱨᱟᱹ ᱢᱮᱱᱟᱭᱟ, ᱩᱱᱤ ᱫᱚᱢ ᱚᱸᱰᱮ ᱠᱷᱚᱱ ᱞᱟᱜᱟᱭᱮᱫᱮ ᱠᱟᱱᱟ, ᱢᱮᱱ ᱚᱪᱚᱜ ᱢᱮ ᱟᱢ ᱫᱚ ᱥᱚᱝ ᱠᱟᱱᱟᱢ, ᱢᱮᱱᱠᱷᱟᱱ ᱟᱢ ᱡᱟᱦᱟᱸᱭᱮᱢ ᱦᱮᱣ ᱠᱟᱫᱮ ᱩᱱᱤ ᱦᱚᱸᱛᱚ ᱤᱡ ᱮᱴᱠᱮ ᱜᱮᱭᱟ, ᱩᱱᱤ ᱦᱚᱸ ᱤᱡ ᱮᱴᱠᱮ ᱜᱮᱭᱟ, ᱩᱱᱤ ᱫᱚ ᱦᱟᱸᱜ ᱵᱟᱢ ᱫᱩᱥᱟᱹᱣ ᱮᱫᱮ ᱠᱟᱱᱟ, ᱩᱱᱤᱭᱟᱜ ᱤᱡ ᱫᱚ ᱵᱟᱝ ᱥᱚᱭᱮᱫ ᱢᱮᱭᱟ᱾ ᱟᱨ ᱡᱟᱦᱟᱸᱭ ᱦᱟᱹᱱᱤᱴᱟᱜ ᱢᱮᱱᱟᱭᱟ, ᱩᱱᱤ ᱜᱤᱫᱽᱨᱟᱹ ᱫᱚ ᱥᱚᱭᱮᱫ ᱢᱮᱭᱟ ᱩᱱᱤᱭᱟᱜ ᱫᱚ᱾ ᱢᱟᱱᱮ ᱢᱤᱫᱴᱮᱱ ᱵᱟᱹᱲᱤᱡ ᱞᱟᱹᱜᱤᱫ ᱜᱮ ᱢᱤᱫ ᱦᱚᱲ ᱫᱚᱢ ᱥᱟᱨᱦᱟᱣ ᱮᱫᱮ ᱠᱟᱱᱟ, ᱢᱤᱫ ᱦᱚᱲ ᱫᱚᱢ ᱫᱩᱥᱟᱹᱣ ᱮᱫᱮ ᱠᱟᱱᱟ᱾ ᱢᱟᱱᱮ ᱟᱢ ᱫᱚ ᱛᱤᱱᱟᱹᱜ ᱯᱚᱪᱷᱯᱟᱛᱤ ᱦᱚᱲ ᱠᱟᱱᱟᱢ, ᱛᱤᱱᱟᱹᱜ ᱜᱷᱩᱥᱠᱷᱳᱨ ᱦᱚᱲ ᱠᱟᱱᱟᱢ, ᱡᱮ ᱟᱢ ᱢᱟ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱢ ᱡᱟᱦᱟᱸᱴᱟᱜ ᱮᱢ ᱠᱩᱥᱤᱭᱟᱭ ᱠᱟᱱᱟ, ᱩᱱᱤ ᱫᱚ ᱤᱡ ᱮᱴᱠᱮ ᱛᱮᱦᱚᱸ ᱟᱢ ᱫᱚ ᱟᱢᱮᱢ ᱦᱮᱣ ᱠᱟᱭᱟ᱾ ᱟᱨ ᱡᱟᱦᱟᱸᱭ ᱫᱚ ᱟᱹᱨᱩᱵ ᱥᱟᱯᱷᱟ ᱠᱚᱜ ᱨᱮᱦᱚᱸ ᱩᱱᱤ ᱫᱚ ᱟᱢ ᱫᱚ ᱵᱟᱹᱲᱤᱡ ᱜᱮᱢ ᱢᱮᱛᱟᱭᱟ᱾ ᱱᱚᱜᱼᱚ ᱱᱚᱝᱠᱟᱱᱤᱡ ᱠᱟᱱᱟᱢ ᱟᱢ ᱫᱚ᱾ ᱚᱱᱟ ᱛᱟᱭᱚᱢ ᱩᱱᱤ ᱢᱮᱱᱮᱫᱼᱟ ᱡᱮ ᱡᱟᱦᱟᱸ ᱚᱞᱪᱤᱠᱤ ᱞᱤᱯᱤ ᱠᱟᱱᱟ, ᱱᱚᱣᱟ ᱨᱮ ᱟᱹᱰᱤᱜᱟᱱ ᱛᱨᱩᱴᱤ ᱢᱮᱱᱟᱜᱼᱟ, ᱟᱹᱰᱤᱜᱟᱱ ᱵᱷᱩᱞ ᱢᱮᱱᱟᱜᱼᱟ᱾ ᱚᱱᱟ ᱠᱷᱟᱹᱛᱤᱨ ᱛᱮ ᱟᱹᱰᱤ ᱫᱤᱱ ᱠᱷᱚᱱ ᱱᱚᱣᱟ ᱵᱟᱠᱚ ᱮᱠᱥᱮᱯᱴ ᱮᱜᱼᱟ, ᱥᱮ ᱱᱚᱰᱮ ᱡᱷᱟᱲᱠᱷᱚᱸᱰ ᱨᱮ ᱡᱮ ᱥᱟᱱᱛᱟᱞᱤ ᱫᱚ ᱚᱞᱪᱤᱠᱤ ᱛᱮᱵᱚᱱ ᱚᱞᱟ, ᱱᱚᱣᱟ ᱵᱟᱠᱚ ᱟᱯᱱᱟᱨᱮᱜᱼᱟ᱾ ᱟᱹᱰᱤ ᱫᱷᱟᱣ ᱥᱟᱦᱮᱵᱽᱜᱚᱸᱡᱽ ᱠᱚᱞᱮᱡᱽ ᱨᱮ, ᱟᱨᱦᱚᱸ ᱚᱱᱛᱮᱱᱟᱜ ᱥᱟᱱᱛᱟᱲ ᱯᱟᱨᱜᱟᱱᱟ ᱥᱮᱱᱟᱜ ᱠᱚᱞᱮᱡᱽ ᱨᱮ ᱜᱟᱞᱢᱟᱨᱟᱣ ᱦᱩᱭ ᱠᱟᱱᱟ᱾ ᱛᱚ ᱤᱧ ᱢᱮᱱᱮᱫᱼᱟ, ᱡᱟᱦᱟᱸ ᱫᱮᱣᱱᱟᱜᱽᱨᱤ ᱞᱤᱯᱤ ᱟᱢᱮᱢ ᱢᱮᱱᱮᱫᱼᱟ, ᱚᱱᱟ ᱦᱚᱸ ᱟᱹᱰᱤ ᱫᱤᱱ ᱠᱷᱚᱱ ᱠᱚ ᱥᱩᱫᱷᱟᱹᱨ ᱟᱹᱜᱩ ᱠᱮᱜᱼᱟ᱾ ᱟᱨ ᱢᱩᱪᱟᱹᱫ ᱨᱮ ᱰᱚᱢᱟᱱ ᱥᱟᱦᱩ ᱥᱚᱢᱤᱨ ᱥᱟᱱᱛᱟᱞᱤ ᱚᱞ ᱞᱟᱹᱜᱤᱫ ᱛᱮ ᱚᱠᱟ ᱞᱮᱠᱟ ᱪᱮᱫ ᱠᱚ ᱞᱟᱜᱟᱣ ᱦᱩᱭᱩᱜᱼᱟ, ᱚᱱᱟᱭ ᱞᱟᱜᱟᱣ ᱠᱮᱜᱼᱟ, ᱟᱨ ᱥᱟᱱᱛᱟᱞᱤ ᱚᱱᱟ ᱛᱮᱵᱚᱱ ᱚᱞᱮᱜᱼᱟ᱾ ᱛᱚ ᱤᱧ ᱢᱮᱱᱟ ᱡᱮ ᱚᱞᱪᱤᱠᱤ, ᱫᱮᱣᱱᱟᱜᱽᱨᱤ ᱫᱚ ᱦᱤᱱᱫᱤ ᱞᱟᱹᱜᱤᱫ ᱛᱮ ᱛᱟᱦᱮᱸ ᱠᱟᱱᱟ ᱞᱤᱯᱤ, ᱢᱮᱱᱠᱷᱟᱱ ᱡᱟᱦᱟᱸ ᱚᱞᱪᱤᱠᱤ ᱫᱚ ᱟᱥᱚᱠᱟᱭᱛᱮ ᱥᱟᱱᱛᱟᱞᱤ ᱞᱟᱹᱜᱤᱫ ᱜᱮ ᱵᱮᱱᱟᱣ ᱟᱠᱟᱫᱼᱟ᱾ ᱟᱨ ᱚᱞᱪᱤᱠᱤ ᱢᱟᱱᱮ ᱥᱟᱱᱛᱟᱞᱤ, ᱱᱚᱣᱟ ᱦᱚᱸ ᱵᱟᱰᱟᱭᱚᱜ ᱠᱟᱱᱟ᱾ ᱛᱚᱵᱮ ᱤᱧ ᱢᱮᱱᱟ, ᱡᱩᱫᱤ ᱟᱵᱚ ᱱᱚᱣᱟ ᱨᱮ ᱥᱩᱫᱷᱟᱹᱨ ᱫᱚᱨᱠᱟᱨ ᱵᱚᱱ ᱠᱟᱱᱟ, ᱢᱚᱰᱤᱯᱷᱟᱭ ᱫᱚᱨᱠᱟᱨ ᱵᱚᱱ ᱠᱟᱱᱟ, ᱡᱮᱢᱚᱱ ᱫᱮᱣᱱᱟᱜᱽᱨᱤ ᱨᱮᱯᱮ ᱢᱚᱰᱤᱯᱷᱟᱭ ᱠᱮᱜᱼᱟ ᱥᱮ ᱠᱚ ᱢᱚᱰᱤᱯᱷᱟᱭ ᱠᱮᱫ ᱛᱟᱵᱚᱱᱟ, ᱛᱚ ᱡᱩᱫᱤ ᱢᱚᱰᱤᱯᱷᱟᱭ ᱫᱚᱨᱠᱟᱨ ᱵᱚᱱ ᱠᱟᱱᱟ, ᱛᱚᱵᱮ ᱵᱚᱱ ᱢᱚᱰᱤᱯᱷᱟᱭᱟ, ᱢᱮᱱᱠᱷᱟᱱ ᱱᱚᱣᱟ ᱛᱮᱜᱮ ᱵᱚᱱ ᱚᱞᱟ᱾ ᱟᱨ ᱚᱱᱟ ᱞᱟᱹᱜᱤᱫ ᱵᱤᱦᱟᱨ, ᱵᱟᱝᱜᱟᱞ, ᱩᱲᱤᱥᱥᱟ, ᱟᱥᱟᱢ, ᱥᱟᱱᱛᱟᱲ ᱯᱟᱨᱜᱟᱱᱟ ᱟᱨ ᱴᱟᱴᱟ ᱥᱮᱫ ᱨᱮᱱ ᱟᱨ ᱜᱚᱴᱟ ᱨᱮᱱ ᱟᱵᱚ ᱵᱚᱱ ᱢᱤᱞᱟᱹᱜ ᱟᱵᱚᱱ, ᱢᱤᱞᱟᱹᱣ ᱠᱟᱛᱮ ᱢᱤᱫᱴᱷᱮᱱ ᱵᱚᱱ ᱫᱩᱲᱩᱵᱼᱟ᱾ ᱟᱨ ᱟᱯᱮ ᱪᱮᱫ ᱯᱮ ᱢᱮᱱᱮᱫᱼᱟ, ᱚᱠᱟ ᱴᱷᱮᱱ ᱥᱩᱫᱷᱟᱹᱨ ᱫᱚᱨᱠᱟᱨ ᱠᱟᱱᱟ, ᱚᱠᱟ ᱴᱷᱮᱱ ᱢᱚᱰᱤᱯᱷᱟᱭ ᱫᱚᱨᱠᱟᱨ ᱠᱟᱱᱟ, ᱚᱠᱟ ᱴᱷᱮᱱ ᱵᱟᱝ ᱚᱞᱚᱜ ᱠᱟᱱᱟ, ᱚᱱᱟ ᱞᱟᱹᱭ ᱛᱟᱵᱚᱱ ᱯᱮ᱾ ᱟᱨ ᱚᱱᱟ ᱯᱮ ᱞᱟᱹᱭ ᱞᱮᱠᱷᱟᱱ ᱟᱵᱚ ᱵᱚᱱ ᱢᱚᱰᱤᱯᱷᱟᱭᱟ, ᱢᱚᱰᱤᱯᱷᱟᱭ ᱠᱟᱛᱮ ᱥᱟᱱᱛᱟᱲᱤ ᱛᱮᱵᱚᱱ ᱚᱞᱟ᱾ ᱟᱨ ᱤᱧ ᱟᱯᱮ ᱪᱮᱞᱮᱧᱡᱽ ᱤᱧ ᱮᱢᱟ ᱯᱮ ᱠᱟᱱᱟ ᱡᱮ ᱥᱟᱱᱛᱟᱞᱤ ᱨᱮᱱᱟᱜ ᱚᱠᱟᱴᱟᱜ ᱥᱟᱵᱟᱫ ᱥᱮ ᱚᱠᱟᱴᱟᱜ ᱟᱭᱟᱛ ᱚᱞᱪᱤᱠᱤ ᱛᱮ ᱵᱟᱝ ᱚᱞᱚᱜ ᱠᱟᱱᱟ᱾ ᱡᱩᱫᱤ ᱵᱟᱝ ᱚᱞᱚᱜᱼᱟ, ᱛᱚᱵᱮ ᱚᱱᱟ ᱨᱮᱱᱟᱜ ᱡᱤᱢᱟᱹ ᱤᱧ ᱦᱟᱛᱟᱣᱮᱜᱼᱟ᱾ ᱟᱯᱮ ᱪᱮᱞᱮᱧᱡᱽ ᱤᱧ ᱮᱢᱟ ᱯᱮ ᱠᱟᱱᱟ ᱡᱮ ᱞᱟᱹᱭ ᱯᱮ ᱚᱠᱟᱴᱟᱜ ᱥᱟᱵᱟᱫ, ᱚᱠᱟᱴᱟᱜ ᱟᱭᱟᱛ ᱵᱟᱝ ᱚᱞᱚᱜᱼᱟ᱾ ᱤᱧ ᱥᱟᱱᱟᱢ ᱯᱩᱥᱴᱟᱹᱣ ᱠᱟᱛᱮ ᱤᱧ ᱫᱮᱠᱷᱟᱣ ᱟᱯᱮᱭᱟ, ᱯᱩᱥᱴᱟᱹᱣ ᱛᱮ ᱚᱞ ᱠᱟᱛᱮ ᱤᱧ ᱫᱮᱠᱷᱟᱣ ᱟᱯᱮᱭᱟ ᱚᱞᱪᱤᱠᱤ ᱛᱮ᱾ ᱥᱟᱱᱟᱢᱟᱜ ᱯᱩᱥᱴᱟᱹᱣ ᱛᱮᱜᱮ ᱚᱞᱚᱜ ᱛᱟᱦᱮᱱᱟ, ᱢᱮᱱᱠᱷᱟᱱ ᱟᱯᱮᱭᱟᱜ ᱵᱟᱰᱟᱭ ᱵᱟᱹᱱᱩᱜᱼᱟ᱾ ᱚᱱᱟ ᱛᱟᱭᱚᱢ ᱩᱱᱤ ᱢᱮᱱ ᱠᱟᱜᱼᱟ ᱡᱮ ᱚᱞᱪᱤᱠᱤ ᱨᱮ ᱱᱚᱝᱠᱟᱱ ᱱᱚᱝᱠᱟᱱ ᱟᱪᱪᱷᱟᱨ ᱢᱮᱱᱟᱜᱼᱟ, ᱞᱮᱴᱟᱨ ᱢᱮᱱᱟᱜᱼᱟ, ᱡᱟᱦᱟᱸ ᱫᱚ ᱟᱸᱡᱚᱢ ᱛᱮ ᱟᱹᱰᱤ ᱵᱟᱹᱲᱤᱡ ᱟᱸᱡᱚᱢᱚᱜ ᱠᱟᱱᱟ᱾ ᱡᱮᱢᱚᱱᱮ ᱢᱮᱱᱮᱜᱼᱟ ᱮᱲ, AFED N, ᱮᱲ᱾ ᱛᱚ ᱮᱲ ᱫᱚᱭ ᱢᱮᱱᱮᱜᱼᱟ ᱱᱚᱣᱟ ᱫᱚ ᱢᱤᱫᱴᱮᱱ ᱮᱜᱮᱨ ᱞᱮᱠᱟ ᱵᱩᱡᱷᱟᱹᱜ ᱠᱟᱱᱟ᱾ ᱟᱨ ᱱᱚᱣᱟ ᱫᱚ ᱟᱹᱰᱤ ᱵᱟᱹᱲᱤᱡ ᱠᱟᱛᱷᱟ ᱵᱩᱡᱷᱟᱹᱜ ᱠᱟᱱᱟ, ᱱᱚᱣᱟ ᱛᱮᱫᱚ ᱞᱟᱡᱟ ᱯᱟᱲᱟ ᱠᱚ ᱵᱩᱡᱷᱟᱹᱣᱟ᱾ ᱛᱚ ᱤᱧ ᱢᱮᱛᱟᱢᱟ ᱡᱮ ᱮᱲ ᱨᱮᱱᱟᱜ ᱢᱟᱱᱮ ᱫᱚ ᱪᱮᱫ ᱦᱩᱭᱩᱜ ᱛᱟᱦᱮᱱᱟ? ᱟᱢ ᱯᱟᱹᱦᱤᱞ ᱥᱟᱱᱛᱟᱞᱤ ᱛᱮ ᱮᱲ ᱨᱮᱱᱟᱜ ᱢᱟᱱᱮ ᱞᱟᱹᱭ ᱢᱮ, ᱮᱲ ᱨᱮᱱᱟᱜ ᱢᱟᱱᱮ ᱞᱟᱹᱭ ᱢᱮ᱾ ᱟᱨ ᱤᱧ ᱱᱚᱣᱟ ᱜᱟᱨᱮᱱᱴᱤᱧ ᱢᱮᱱ ᱫᱟᱲᱮᱭᱟᱜ ᱠᱟᱱᱟ ᱡᱮ ᱮᱲ ᱨᱮᱱᱟᱜ ᱢᱟᱱᱮ ᱫᱚ ᱵᱟᱢ ᱞᱟᱹᱭ ᱫᱟᱲᱮᱭᱟᱜᱼᱟ᱾ ᱮᱲ ᱫᱚ ᱡᱟᱦᱟᱱ ᱵᱟᱹᱲᱤᱡ ᱠᱟᱛᱷᱟ ᱫᱚ ᱵᱟᱝ ᱦᱩᱭᱩᱜ ᱠᱟᱱᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱮᱲ ᱡᱩᱫᱤ ᱵᱟᱭ ᱵᱮᱵᱚᱦᱟᱨ ᱠᱮᱭᱟ ᱚᱞᱪᱤᱠᱤ ᱨᱮ, ᱛᱚᱵᱮ ᱡᱮᱨᱮᱲ, ᱮᱨᱮᱲ, ᱥᱟᱨᱮᱲ, ᱯᱷᱮᱲ, ᱱᱚᱣᱟ ᱠᱚᱫᱚ ᱪᱤᱠᱟᱹᱛᱮ ᱚᱞ ᱠᱚᱜᱼᱟ? ᱱᱚᱣᱟ ᱛᱮ ᱵᱟᱝ, ᱱᱚᱣᱟ ᱠᱚ ᱵᱟᱝ ᱚᱞ ᱠᱚᱜᱼᱟ᱾ ᱛᱚ ᱚᱱᱟ ᱤᱭᱟᱹᱛᱮ ᱮᱲ ᱨᱮᱱᱟᱜ ᱵᱮᱵᱚᱦᱟᱨ ᱞᱟᱹᱠᱛᱤ ᱜᱮ ᱛᱟᱦᱮᱸ ᱠᱟᱱᱟ᱾ ᱮᱲ ᱫᱚ ᱱᱟᱯᱟᱭ ᱥᱟᱵᱟᱫ ᱥᱮ ᱱᱟᱯᱟᱭ ᱟᱠᱷᱚᱨ ᱠᱟᱱ ᱜᱮᱭᱟ, ᱵᱟᱹᱲᱤᱡ ᱟᱠᱷᱚᱨ ᱫᱚ ᱵᱟᱝ ᱠᱟᱱᱟ, ᱱᱚᱣᱟ ᱫᱚ ᱱᱟᱯᱟᱭ ᱟᱠᱷᱚᱨ ᱠᱟᱱ ᱜᱮᱭᱟ᱾ ᱚᱱᱠᱟᱜᱮ ᱩᱱᱤᱭ ᱢᱮᱱ ᱠᱟᱜᱼᱟ ᱡᱮ ᱚᱞᱪᱤᱠᱤ ᱨᱮᱫᱚ ᱣᱚᱨᱱᱢᱟᱞᱟ ᱫᱚ ᱵᱟᱹᱱᱩᱜᱼᱟ, ᱱᱚᱣᱟ ᱫᱚ ᱥᱚᱵᱫᱽᱢᱟᱞᱟ ᱢᱮᱱᱟᱜᱼᱟ᱾ ᱱᱚᱣᱟ ᱫᱚ ᱚᱞᱪᱤᱠᱤ ᱨᱮᱫᱚ ᱣᱚᱨᱱᱢᱟᱞᱟ ᱫᱚ ᱵᱟᱹᱱᱩᱜᱼᱟ, ᱥᱚᱵᱫᱽᱢᱟᱞᱟ ᱢᱮᱱᱟᱜᱼᱟ᱾ ᱢᱮᱱᱠᱷᱟᱱ ᱤᱧ ᱩᱱᱤᱧ ᱢᱮᱱᱟ ᱡᱮ ᱣᱚᱨᱱᱢᱟᱞᱟ ᱜᱮ ᱢᱮᱱᱟᱜᱼᱟ ᱚᱞᱪᱤᱠᱤ ᱨᱮᱫᱚ᱾ ᱚ, ᱚᱛ, ᱚᱜ, ᱚᱝ, ᱚᱞ ᱯᱟᱲᱦᱟᱜ ᱠᱟᱱᱟ ᱚᱱᱠᱟ, ᱢᱮᱱᱠᱷᱟᱱ ᱚᱱᱟ ᱫᱚ ᱣᱚᱨᱱ ᱠᱟᱱ ᱜᱮᱭᱟ᱾ ᱟᱨ ᱚᱞ ᱜᱷᱟᱹᱲᱤᱡ ᱣᱚᱨᱱ ᱞᱮᱠᱟ ᱜᱮ ᱵᱮᱵᱚᱦᱟᱨᱚᱜᱼᱟ᱾ ᱛᱚᱵᱮ ᱤᱧ ᱟᱢᱤᱧ ᱢᱮᱛᱟᱢᱟ ᱡᱮ ᱚᱱᱠᱟ ᱠᱷᱟᱱ ᱢᱟ ᱟᱢ ᱢᱟ ᱨᱳᱢᱟᱱ ᱦᱚᱸ ᱥᱚᱵᱫᱽ ᱜᱮᱢ ᱢᱟᱱᱟᱣᱟ, ᱨᱳᱢᱟᱱ ᱦᱚᱸ ᱣᱟᱨᱰ ᱜᱮᱢ ᱢᱟᱱᱟᱣᱟ, ᱞᱮᱴᱟᱨ ᱫᱚ ᱵᱟᱢ ᱢᱟᱱᱟᱣᱟ᱾ ᱢᱮᱱᱠᱷᱟᱱ ᱨᱳᱢᱟᱱ ᱨᱮ ᱞᱮᱴᱟᱨ ᱠᱟᱱ ᱜᱮᱭᱟ, ᱟᱪᱪᱷᱟᱨ ᱠᱟᱱ ᱜᱮᱭᱟ, ᱣᱚᱨᱱ ᱠᱟᱱ ᱜᱮᱭᱟ, ᱥᱚᱵᱫᱽ ᱫᱚ ᱵᱟᱝ ᱠᱟᱱᱟ᱾ ᱡᱮᱢᱚᱱ ᱵᱚ ᱯᱟᱲᱦᱟᱣ ᱛᱮ A B C D E F W X Y Z᱾ ᱪᱮᱫ W X Y Z ᱱᱚᱣᱟ ᱫᱚ ᱣᱚᱨᱱ ᱫᱚ ᱵᱟᱝ ᱠᱟᱱᱟ? ᱡᱩᱫᱤ ᱣᱚᱨᱱ ᱵᱟᱝ ᱠᱟᱱᱟ, ᱛᱚ ᱨᱳᱢᱟᱱ ᱣᱟᱞᱟ ᱥᱟᱞᱟᱜ ᱟᱢ ᱰᱤᱵᱮᱴ ᱢᱮ᱾ ᱡᱩᱫᱤ ᱨᱳᱢᱟᱱ ᱣᱟᱞᱟ ᱢᱮᱱ ᱫᱟᱲᱮ ᱠᱚᱣᱟ ᱡᱮ ᱱᱚᱣᱟ ᱫᱚ ᱟᱯᱮᱭᱟᱜ ᱫᱚ ᱣᱚᱨᱱ ᱫᱚ ᱵᱟᱝ ᱠᱟᱱᱟ, ᱟᱯᱮᱭᱟᱜ ᱥᱚᱵᱫᱽ ᱠᱟᱱᱟ, ᱛᱚᱵᱮᱧ ᱢᱮᱛᱟᱢᱟ ᱢᱤᱫᱴᱮᱱ ᱢᱟᱨᱫ ᱠᱟᱱᱟᱢ ᱥᱮ ᱵᱟᱰᱟᱭᱤᱡ ᱠᱟᱱᱟᱢ᱾ ᱟᱫᱚᱢ ᱢᱮᱱᱟ ᱡᱮ ᱨᱳᱢᱟᱱ ᱥᱟᱞᱟᱜ ᱰᱤᱵᱮᱴ ᱨᱮᱱᱟᱜ ᱫᱚᱨᱠᱟᱨ ᱵᱟᱹᱱᱩᱜ ᱛᱤᱧᱟᱹ, ᱤᱧ ᱫᱚ ᱥᱟᱱᱛᱟᱞᱤ ᱚᱞ, ᱫᱮᱣᱱᱟᱜᱽᱨᱤ ᱟᱨ ᱚᱞᱪᱤᱠᱤ ᱨᱤᱧ ᱰᱤᱵᱮᱴᱟ᱾ ᱢᱮᱱᱠᱷᱟᱱ ᱤᱧ ᱢᱮᱱᱟ ᱡᱮ ᱱᱤᱛᱚᱜ ᱨᱳᱢᱟᱱ ᱚᱞ ᱟᱹᱰᱤ ᱜᱮ ᱯᱷᱮᱢᱟᱥ ᱟᱠᱟᱱᱟ ᱥᱮ ᱡᱟᱹᱨᱩᱲ ᱜᱮᱭᱟ᱾ ᱨᱳᱢᱟᱱ ᱛᱮᱜᱮ ᱟᱵᱚ ᱤᱝᱞᱤᱥ ᱵᱚᱱ ᱯᱟᱲᱦᱟᱜ ᱠᱟᱱᱟ, ᱨᱳᱢᱟᱱ ᱛᱮᱜᱮ ᱤᱝᱞᱤᱥ ᱵᱚᱱ ᱯᱟᱲᱦᱟᱜ ᱠᱟᱱᱟ᱾ ᱟᱨ ᱤᱝᱞᱤᱥ ᱡᱩᱫᱤ ᱵᱟᱢ ᱯᱟᱲᱦᱟᱜᱼᱟ ᱱᱤᱭᱟᱹ ᱡᱟᱢᱟᱱᱟ ᱨᱮ, ᱛᱚᱵᱮ ᱟᱢ ᱫᱚ ᱚᱠᱟᱨᱮᱱ ᱜᱮ ᱵᱟᱢ ᱛᱟᱦᱮᱱᱟ᱾ ᱪᱮᱫᱟᱜ ᱥᱮ ᱥᱟᱱᱟᱢ ᱥᱮᱫ, ᱥᱟᱱᱟᱢ ᱴᱷᱮᱱ ᱤᱝᱞᱤᱥ ᱜᱮ ᱫᱚᱨᱠᱟᱨᱚᱜ ᱠᱟᱱᱟ᱾ ᱡᱟᱦᱟᱱᱟᱜ ᱜᱮ ᱯᱷᱚᱨᱢ ᱜᱮᱢ ᱯᱮᱨᱮᱡ ᱥᱮ ᱡᱟᱦᱟᱱᱟᱜ ᱜᱮ ᱟᱢ ᱤᱝᱞᱤᱥ ᱛᱮᱜᱮ ᱱᱤᱛᱚᱜ ᱫᱚᱨᱠᱟᱨᱟᱢ ᱠᱟᱱᱟ᱾ ᱵᱤᱫᱮᱥᱮᱢ ᱪᱟᱞᱟᱜ ᱥᱮ ᱵᱷᱟᱨᱚᱛ ᱨᱮᱦᱚᱸ ᱢᱤᱫᱴᱮᱱ ᱥᱴᱮᱴ ᱠᱷᱚᱱ ᱮᱴᱟᱜ ᱥᱴᱮᱴ ᱮᱢ ᱪᱟᱞᱟᱜᱼᱟ, ᱛᱚ ᱤᱝᱞᱤᱥ ᱫᱚᱨᱠᱟᱨᱟᱢ ᱠᱟᱱᱟ᱾ ᱥᱟᱱᱟᱢ ᱡᱟᱭᱜᱟ ᱨᱮ ᱤᱝᱞᱤᱥ ᱨᱮᱱᱟᱜ ᱮᱞᱟᱣ ᱢᱮᱱᱟᱜᱼᱟ᱾ ᱤᱝᱞᱤᱥ ᱡᱩᱫᱤ ᱵᱟᱢ ᱵᱟᱲᱟᱭᱟ, ᱛᱚ ᱟᱢ ᱫᱚ ᱯᱟᱲᱦᱟᱣ ᱜᱮ ᱵᱟᱢ ᱯᱟᱲᱦᱟᱣ ᱞᱮᱱᱟ᱾ ᱛᱚ ᱤᱝᱞᱤᱥ ᱡᱩᱫᱤᱢ ᱯᱟᱲᱦᱟᱜ ᱠᱟᱱᱟ ᱟᱨ ᱨᱳᱢᱟᱱ ᱛᱮᱢ ᱯᱟᱲᱦᱟᱜ ᱠᱟᱱᱟ ᱟᱨ ᱨᱳᱢᱟᱱ ᱨᱮ W X Y Z ᱢᱮᱱᱟᱜᱼᱟ, ᱡᱟᱦᱟᱸ ᱥᱚᱵᱫ ᱞᱮᱠᱟ ᱵᱩᱡᱷᱟᱹᱜ ᱠᱟᱱᱟ, ᱛᱚᱵᱮ ᱟᱢ ᱨᱳᱢᱟᱱ ᱵᱟᱞᱟ ᱥᱟᱞᱟᱜ ᱪᱮᱫᱟᱜ ᱵᱟᱢ ᱰᱤᱵᱮᱴᱟ? ᱪᱮᱫᱟᱜ ᱟᱢ ᱚᱱᱟ ᱯᱟᱲᱦᱟᱜ ᱞᱟᱹᱜᱤᱫ ᱮᱢ ᱨᱟᱹᱡᱤᱜᱼᱟ? ᱢᱮᱱᱠᱷᱟᱱ ᱟᱢ ᱫᱚ ᱵᱟᱢ ᱰᱤᱵᱮᱴᱟ᱾ ᱪᱮᱫᱟᱜ ᱥᱮ ᱟᱢᱟᱜ ᱵᱟᱰᱟᱭ ᱵᱟᱹᱱᱩᱜᱼᱟ᱾ ᱟᱨ ᱤᱧ ᱱᱚᱣᱟ ᱵᱟᱰᱟᱭ ᱢᱮᱱᱟᱜ ᱛᱤᱧᱟᱹ ᱥᱮ ᱤᱧ ᱢᱟᱱᱟᱣᱮᱫ ᱜᱮᱭᱟ ᱡᱮ WXYZ ᱱᱚᱣᱟ ᱫᱚ ᱵᱚᱨᱱᱚ ᱠᱟᱱ ᱜᱮᱭᱟ, ᱢᱮᱱᱠᱷᱟᱱ ᱯᱟᱲᱦᱟᱣ ᱟᱠᱚ ᱚᱱᱠᱟ᱾ ᱚᱱᱠᱟᱜᱮ ᱡᱮᱢᱚᱱ ᱩᱨᱫᱩ ᱛᱮ ᱢᱮᱱᱟᱜᱼᱟ, ᱟᱞᱤᱯ, ᱵᱮ, ᱯᱮ, ᱛᱮ, ᱴᱮ, ᱡᱤᱢ, ᱪᱮ, ᱠᱷᱮ, ᱫᱟᱞ, ᱰᱟᱞ, ᱢᱤᱢ, ᱱᱩᱱ, ᱱᱚᱜᱼᱚ ᱱᱚᱝᱠᱟ ᱢᱮᱱᱟᱜᱼᱟ ᱯᱟᱲᱦᱟᱣ᱾ ᱢᱮᱱᱠᱷᱟᱱ ᱱᱚᱣᱟ ᱫᱚ ᱥᱚᱵᱫᱚ ᱫᱚ ᱵᱟᱝ ᱠᱟᱱᱟ, ᱱᱚᱣᱟ ᱫᱚ ᱵᱚᱨᱱᱚ ᱠᱟᱱᱟ᱾ ᱱᱚᱣᱟ ᱫᱚ ᱣᱟᱨᱰ ᱫᱚ ᱵᱟᱝ ᱠᱟᱱᱟ, ᱱᱚᱣᱟ ᱫᱚ ᱞᱮᱴᱟᱨ ᱠᱟᱱᱟ᱾ ᱢᱮᱱᱠᱷᱟᱱ ᱟᱢ ᱪᱮᱫ ᱩᱱᱠᱩ ᱢᱚᱞᱣᱤ ᱥᱟᱦᱮᱵᱽ ᱥᱟᱞᱟᱜ ᱥᱮ ᱩᱱᱠᱩ ᱢᱩᱥᱞᱟᱹ ᱥᱟᱞᱟᱜ ᱡᱟᱦᱟᱸᱭ ᱩᱨᱫᱩ ᱠᱚ ᱵᱟᱲᱟᱭᱟ ᱩᱱᱠᱩ ᱥᱟᱞᱟᱜ ᱮᱢ ᱰᱤᱵᱮᱴᱟ ᱡᱮ ᱩᱱᱠᱩ ᱢᱮᱱ ᱫᱟᱲᱮᱭᱟᱠᱚᱣᱟ ᱡᱮ ᱱᱚᱣᱟ ᱫᱚ ᱣᱟᱨᱰ ᱠᱟᱱ ᱛᱟᱯᱮᱭᱟ, ᱱᱚᱣᱟ ᱫᱚ ᱵᱚᱨᱱᱚ ᱫᱚ ᱵᱟᱝ ᱠᱟᱱ ᱛᱟᱯᱮᱭᱟ? ᱢᱮᱱᱠᱷᱟᱱ ᱵᱟᱢ ᱢᱮᱱ ᱫᱟᱲᱮᱭᱟᱠᱚᱣᱟ, ᱩᱱᱠᱩ ᱫᱚ ᱵᱟᱢ ᱢᱮᱱ ᱫᱟᱲᱮᱭᱟᱠᱚᱣᱟ᱾ ᱪᱮᱫᱟᱜ ᱥᱮ ᱟᱢᱟᱜ ᱩᱱᱟᱹᱜ ᱵᱟᱰᱟᱭ ᱵᱟᱹᱱᱩᱜᱼᱟ ᱟᱨ ᱦᱤᱢᱢᱚᱛ ᱦᱚᱸ ᱵᱟᱹᱱᱩᱜ ᱛᱟᱢᱟ᱾ ᱟᱨ ᱡᱩᱫᱤ ᱩᱨᱫᱩ ᱵᱟᱞᱟ ᱥᱟᱞᱟᱜ ᱟᱨ ᱨᱳᱢᱟᱱ ᱵᱟᱞᱟ ᱥᱟᱞᱟᱜ ᱟᱢ ᱡᱩᱫᱤ ᱵᱟᱢ ᱰᱤᱵᱮᱴ ᱫᱟᱲᱮᱭᱟᱜᱼᱟ, ᱛᱚᱵᱮ ᱥᱟᱱᱛᱟᱞᱤ ᱞᱟᱹᱜᱤᱫ ᱛᱮᱦᱚᱸ ᱱᱚᱝᱠᱟ ᱩᱞᱴᱟᱹ ᱯᱩᱞᱴᱟᱹ ᱨᱚᱲ ᱫᱚ ᱵᱚᱱᱫᱚᱭ ᱢᱮ᱾ ᱚᱱᱠᱟ ᱦᱚᱲ ᱵᱚᱠᱟ ᱵᱮᱱᱟᱣ ᱫᱚ ᱵᱚᱱᱫᱚᱭ ᱢᱮ᱾ ᱪᱮᱫᱟᱜ ᱥᱮ ᱱᱚᱣᱟ ᱫᱚ ᱵᱚᱨᱱᱚ ᱠᱟᱱ ᱜᱮᱭᱟ, ᱢᱮᱱᱠᱷᱟᱱ ᱯᱟᱲᱦᱟᱜ ᱠᱟᱱᱟ ᱚᱱᱠᱟ᱾ ᱟᱨ ᱱᱚᱣᱟ ᱞᱤᱯᱤ ᱛᱮ ᱯᱩᱨᱟᱹᱯᱩᱨᱤ ᱥᱟᱱᱛᱟᱞᱤ ᱚᱞ ᱦᱚᱸ ᱯᱩᱥᱴᱟᱹᱣᱚᱜ ᱠᱟᱱᱟ᱾ ᱚᱱᱠᱟᱜᱮ ᱩᱱᱤ ᱢᱮᱱ ᱠᱟᱜᱼᱟ ᱡᱮ ᱥᱟᱱᱛᱟᱞ ᱯᱟᱨᱜᱟᱱᱟ ᱨᱮᱱᱟᱜ ᱟᱹᱰᱤᱜᱟᱱ ᱥᱟᱵᱟᱫ ᱚᱞᱪᱤᱠᱤ ᱛᱮ ᱵᱟᱝ ᱚᱞᱚᱜ ᱠᱟᱱᱟ᱾ ᱫᱮᱣᱱᱟᱜᱽᱨᱤ ᱛᱮᱫᱚ ᱠᱚ, ᱪᱚ, ᱛᱚ, ᱯᱚ, ᱱᱚᱣᱟ ᱨᱮ ᱦᱟᱞᱟᱱᱛ ᱵᱚᱱ ᱞᱟᱜᱟᱣᱟ ᱟᱨ ᱱᱚᱝᱠᱟ ᱠᱟᱛᱮ ᱵᱚᱱ ᱯᱩᱥᱴᱟᱹᱣ ᱦᱚᱪᱚᱭᱟ᱾ ᱟᱨ ᱚᱞᱪᱤᱠᱤ ᱛᱮᱫᱚ ᱜᱚ, ᱫᱚ, ᱵᱚ, ᱱᱚᱜᱼᱚ ᱱᱤᱭᱟᱹ ᱠᱚ ᱢᱮᱱᱟᱜᱼᱟ᱾ ᱢᱮᱱᱠᱷᱟᱱ ᱤᱧ ᱩᱱᱤᱧ ᱢᱮᱛᱟᱭᱟ ᱡᱮ ᱡᱟᱦᱟᱸ ᱪᱤᱠᱤ ᱨᱮᱱᱟᱜ ᱜᱮ ᱥᱮ ᱡᱟᱦᱟᱸ ᱞᱤᱯᱤ ᱨᱮᱱᱟᱜ ᱜᱮ ᱚᱠᱟ ᱞᱮᱠᱟᱛᱮ ᱚᱱᱟ ᱯᱩᱥᱴᱟᱹᱣ ᱮ ᱦᱚᱪᱚᱭᱟᱭ ᱥᱮ ᱚᱠᱟ ᱞᱮᱠᱟᱛᱮ ᱯᱟᱹᱨᱥᱤ ᱯᱩᱥᱴᱟᱹᱣ ᱦᱚᱪᱚᱭᱟ, ᱯᱟᱹᱨᱥᱤ ᱚᱞᱮ ᱯᱩᱥᱴᱟᱹᱣ ᱦᱚᱪᱚᱭᱟ, ᱚᱱᱟ ᱫᱚ ᱚᱱᱟ ᱞᱤᱯᱤ ᱨᱮᱱ ᱵᱟᱰᱟᱭ ᱦᱚᱲ ᱜᱮᱠᱚ ᱵᱟᱰᱟᱭᱟ, ᱞᱟᱹᱭ ᱫᱟᱲᱮᱭᱟᱢᱟ᱾ ᱥᱮ ᱚᱱᱟ ᱞᱤᱯᱤ ᱨᱮᱱᱟᱜ ᱵᱮᱭᱟᱱ ᱞᱮᱠᱟᱛᱮᱢ ᱥᱮᱱ ᱞᱮᱱ ᱠᱷᱟᱡ ᱜᱮ ᱟᱢ ᱫᱚᱢ ᱵᱟᱰᱟᱭ ᱧᱟᱢ ᱫᱟᱲᱮᱭᱟᱜᱼᱟ᱾ ᱟᱨ ᱥᱟᱱᱟᱢ ᱞᱤᱯᱤ ᱚᱞ ᱨᱮᱱᱟᱜ ᱡᱩᱫᱟᱹ ᱡᱩᱫᱟᱹ ᱛᱟᱹᱨᱤᱠᱟ ᱢᱮᱱᱟᱜᱼᱟ ᱥᱮ ᱚᱱᱟ ᱨᱮᱱᱟᱜ ᱵᱮᱭᱟᱱ ᱢᱮᱱᱟᱜᱼᱟ᱾ ᱡᱩᱫᱤ ᱟᱢᱮᱢ ᱢᱮᱱᱟ ᱡᱮ ᱫᱮᱣᱱᱟᱜᱽᱨᱤ ᱞᱮᱠᱟᱜᱮ ᱡᱚᱛᱚ ᱠᱚ ᱚᱞ ᱢᱟ, ᱛᱚᱵᱮ ᱫᱚ ᱦᱟᱸᱜ ᱚᱱᱠᱟ ᱫᱚ ᱵᱟᱠᱚ ᱚᱞ ᱫᱟᱲᱮᱭᱟᱜᱼᱟ᱾ ᱪᱮᱫᱟᱜ ᱥᱮ ᱫᱮᱣᱱᱟᱜᱽᱨᱤ ᱨᱮᱫᱚ ᱟᱠᱟᱨ, ᱨᱤᱥᱤᱠᱟᱨ, ᱫᱤᱨᱜᱷᱤᱠᱟᱨ, ᱨᱩᱥᱩᱠᱟᱨ ᱢᱮᱱᱟᱜᱼᱟ᱾ ᱛᱚᱵᱮ ᱪᱮᱫ ᱨᱳᱢᱟᱱ ᱨᱮᱦᱚᱸ ᱟᱠᱟᱨ, ᱨᱤᱥᱤᱠᱟᱨ, ᱫᱤᱨᱜᱷᱤᱠᱟᱨ, ᱨᱩᱥᱩᱠᱟᱨᱮᱢ ᱞᱟᱜᱟᱣ ᱦᱚᱪᱚ ᱠᱚᱣᱟ? R ᱨᱮ, A ᱨᱮ, Y ᱨᱮ? ᱵᱟᱝ, ᱵᱟᱝ᱾ ᱚᱱᱟ ᱞᱟᱹᱜᱤᱫ ᱫᱚ ᱟᱠᱟᱨ, ᱨᱤᱥᱤᱠᱟᱨ, ᱫᱤᱨᱜᱷᱤᱠᱟᱨ ᱞᱟᱹᱜᱤᱫ ᱫᱚ ᱡᱩᱫᱟᱹ ᱱᱟᱜ ᱵᱮᱵᱚᱦᱟᱨ ᱢᱮᱱᱟᱜᱼᱟ, ᱡᱩᱫᱟᱹ ᱱᱟᱜ ᱣᱟᱨᱱ ᱥᱮ ᱞᱮᱴᱟᱨ ᱵᱮᱵᱚᱦᱟᱨᱚᱜᱼᱟ᱾ ᱚᱱᱠᱟᱜᱮ ᱚᱞ ᱪᱤᱠᱤ ᱨᱮᱦᱚᱸ ᱟᱠᱟᱨ, ᱨᱤᱥᱤᱠᱟᱨ, ᱫᱤᱨᱜᱷᱤᱠᱟᱨ ᱫᱚ ᱵᱟᱹᱱᱩᱜᱼᱟ᱾ ᱟᱠᱟᱨ, ᱨᱤᱥᱤᱠᱟᱨ, ᱫᱤᱨᱜᱷᱤᱠᱟᱨ ᱞᱟᱹᱜᱤᱫ ᱡᱩᱫᱟᱹ ᱱᱟᱜ ᱣᱟᱨᱱ ᱵᱮᱵᱚᱦᱟᱨᱚᱜ ᱛᱟᱦᱮᱱᱟ, ᱡᱩᱫᱟᱹ ᱱᱟᱜ ᱞᱮᱴᱟᱨ ᱵᱮᱵᱚᱦᱟᱨᱚᱜ ᱛᱟᱦᱮᱱᱟ᱾ ᱟᱨ ᱚᱱᱠᱟ ᱠᱟᱛᱮ ᱯᱩᱥᱴᱟᱹᱣ ᱦᱚᱪᱚᱭ ᱛᱟᱦᱮᱱᱟᱵᱚᱱ᱾ ᱚᱱᱟ ᱛᱟᱭᱚᱢ ᱩᱱᱤ ᱢᱮᱱ ᱠᱟᱜᱼᱟ ᱡᱮ ᱵᱟᱝᱜᱟᱞ ᱨᱮᱱ ᱫᱚ ᱵᱟᱝᱞᱟ ᱛᱮᱠᱚ ᱨᱚᱲ ᱛᱟᱦᱮᱱᱟ, ᱟᱵᱚ ᱟᱹᱫᱤᱵᱟᱹᱥᱤ ᱦᱚᱸ ᱟᱠᱚ ᱟᱠᱚ ᱛᱟᱞᱟ ᱨᱮᱦᱚᱸ ᱚᱲᱟᱜ ᱨᱮ ᱵᱟᱝᱞᱟ ᱛᱮᱠᱚ ᱨᱚᱲᱟ, ᱢᱟᱱᱮ ᱩᱱᱠᱩ ᱫᱚᱠᱚ ᱵᱟᱹᱲᱤᱡ ᱪᱟᱵᱟᱣ ᱠᱟᱱᱟ ᱵᱟᱝᱜᱟᱞ ᱟᱨ ᱩᱲᱤᱥᱥᱟ ᱠᱚᱨᱮᱱ ᱫᱚ, ᱱᱚᱝᱠᱟ ᱠᱟᱛᱷᱟᱭ ᱢᱮᱱᱮᱜᱼᱟ᱾ ᱛᱚ ᱤᱧ ᱢᱮᱛᱟᱭᱟ ᱡᱮ ᱥᱟᱱᱛᱷᱟᱞ ᱯᱟᱨᱜᱟᱱᱟ, ᱡᱟᱦᱟᱸ ᱡᱷᱟᱲᱠᱷᱚᱸᱰ ᱨᱮᱱᱟᱜ ᱥᱟᱱᱛᱷᱟᱞ ᱯᱟᱨᱜᱟᱱᱟ ᱨᱮᱱ ᱟᱹᱫᱤᱵᱟᱹᱥᱤ ᱦᱚᱸ, ᱥᱟᱱᱛᱟᱞ ᱦᱚᱸ, ᱩᱱᱠᱩ ᱢᱮᱠᱥᱤᱢᱟᱢ ᱟᱠᱚ ᱦᱤᱱᱫᱤ ᱛᱮᱜᱮ ᱠᱚ ᱜᱟᱞᱢᱟᱨᱟᱜ ᱛᱟᱦᱮᱱᱟ, ᱟᱹᱰᱤ ᱡᱟᱹᱥᱛᱤ ᱦᱤᱱᱫᱤ ᱛᱮᱜᱮ ᱠᱚ ᱜᱟᱞᱢᱟᱨᱟᱜ ᱛᱟᱦᱮᱱᱟ᱾ ᱟᱨ ᱦᱮᱸ, ᱡᱟᱦᱟᱸ ᱟᱵᱚᱣᱟᱜ ᱥᱟᱱᱛᱟᱞᱤ ᱯᱟᱹᱨᱥᱤ ᱛᱮᱦᱚᱸ ᱡᱩᱫᱤ ᱠᱚ ᱜᱟᱞᱢᱟᱨᱟᱜᱼᱟ, ᱛᱚ ᱚᱱᱟᱨᱮ 70% ᱣᱟᱨᱰ ᱫᱚ, 70% ᱥᱟᱵᱟᱫ ᱫᱚ, 70% ᱠᱟᱛᱷᱟ ᱫᱚ, ᱨᱚᱲ ᱫᱚ ᱩᱱᱠᱩᱣᱟᱜ ᱦᱤᱱᱫᱤ ᱛᱮᱜᱮ ᱛᱟᱦᱮᱱ ᱛᱟᱦᱮᱱᱟ᱾ ᱛᱚ ᱪᱮᱫ ᱚᱱᱠᱟ ᱦᱤᱱᱫᱤ ᱛᱮ ᱟᱯᱮ ᱯᱮ ᱨᱚᱲᱮᱜᱼᱟ, 70% ᱠᱟᱛᱷᱟ ᱦᱤᱱᱫᱤ ᱛᱮᱯᱮ ᱨᱚᱲᱮᱜᱼᱟ, ᱛᱚ ᱱᱚᱣᱟ ᱛᱮᱫᱚ ᱟᱵᱚᱣᱟᱜ ᱥᱟᱱᱛᱟᱞᱤ ᱯᱟᱹᱨᱥᱤ ᱵᱟᱝ ᱵᱮᱲᱯᱟᱜᱚᱜ ᱠᱟᱱᱟ, ᱵᱟᱝ ᱵᱟᱹᱲᱤᱡᱚᱜ ᱠᱟᱱᱟ? ᱟᱨ ᱩᱱᱠᱩ ᱫᱚ ᱵᱟᱹᱲᱤᱡ ᱮᱢ ᱢᱮᱛᱟ ᱠᱚ ᱠᱟᱱᱟ᱾ ᱮᱦᱚ, ᱚᱸᱰᱮ ᱫᱚ ᱡᱟᱦᱟᱸ ᱵᱟᱝᱜᱟᱞ ᱠᱟᱱᱟ, ᱵᱟᱝᱜᱟᱞ ᱨᱮᱫᱚ ᱩᱱᱠᱩ ᱵᱟᱝᱞᱟ ᱠᱟᱱ ᱛᱟᱠᱚ ᱨᱟᱡᱽᱵᱷᱟᱥᱟ, ᱵᱟᱝᱞᱟ ᱛᱮᱜᱮ ᱚᱸᱰᱮ ᱠᱚ ᱯᱟᱲᱦᱟᱜ ᱛᱟᱦᱮᱱᱟ ᱥᱮ ᱥᱟᱱᱟᱢ ᱚᱯᱷᱤᱥ ᱨᱮᱱᱟᱜ ᱠᱟᱹᱢᱤ ᱠᱚ ᱦᱩᱭᱩᱜ ᱠᱟᱱ ᱛᱟᱠᱚᱣᱟ, ᱛᱚ ᱵᱟᱝᱞᱟ ᱛᱮᱫᱚ ᱠᱚ ᱨᱚᱲ ᱜᱮᱭᱟ ᱠᱚ᱾ ᱢᱮᱱᱠᱷᱟᱱ ᱟᱠᱚ ᱟᱠᱚ ᱛᱟᱞᱟᱨᱮ ᱥᱟᱱᱛᱟᱞᱤ ᱦᱚᱸᱠᱚ ᱨᱚᱲᱮᱫ ᱜᱮᱭᱟ ᱠᱚ, ᱟᱨ ᱮᱴᱟᱜ ᱥᱚᱢᱚᱭ ᱦᱚᱸ ᱥᱟᱱᱛᱟᱞᱤ ᱠᱚ ᱨᱚᱲᱮᱫ ᱜᱮᱭᱟ ᱠᱚ, ᱥᱟᱱᱛᱟᱞᱤ ᱛᱚ ᱵᱟᱠᱚ ᱦᱤᱲᱤᱧ ᱟᱠᱟᱫᱼᱟ ᱠᱚ᱾ ᱛᱚᱵᱮ ᱚᱠᱟ ᱴᱷᱮᱡ ᱟᱢᱮᱢ ᱢᱮᱱ ᱦᱚᱪᱚᱭᱮᱫᱼᱟ ᱡᱮ ᱩᱱᱠᱩ ᱫᱚ ᱵᱟᱝᱞᱟ ᱛᱮᱠᱚ ᱨᱚᱲᱮᱫᱼᱟ? ᱛᱚ ᱚᱱᱠᱟ ᱠᱷᱟᱱ ᱢᱟ ᱟᱢ ᱦᱚᱸᱛᱚ ᱦᱤᱱᱫᱤ ᱛᱮᱢ ᱨᱚᱲᱮᱫᱼᱟ᱾ ᱟᱨ ᱫᱚᱥᱟᱨ ᱠᱟᱛᱷᱟ, ᱟᱢ ᱡᱚᱠᱷᱚᱱ ᱱᱤᱛᱮᱢ ᱨᱚᱲᱮᱫᱼᱟ, ᱩᱱᱤ ᱱᱚᱝᱠᱟ ᱠᱟᱛᱷᱟᱭ ᱨᱚᱲ ᱠᱮᱫᱼᱟ ᱡᱮ ᱥᱟᱱᱛᱟᱞ ᱯᱟᱨᱜᱟᱱᱟ ᱨᱮᱱᱟᱜ ᱡᱟᱦᱟᱸ ᱨᱚᱲ ᱫᱚ ᱥᱩᱫᱷ ᱜᱮᱭᱟ ᱟᱨ ᱩᱲᱤᱥᱥᱟ ᱥᱮᱫ ᱨᱮᱱᱟᱜ ᱫᱚ ᱟᱥᱩᱫᱷ ᱜᱮᱭᱟ᱾ ᱱᱚᱣᱟ ᱥᱩᱫᱷ ᱟᱨ ᱟᱥᱩᱫᱷ ᱫᱚ ᱪᱮᱫ ᱠᱟᱱ ᱛᱟᱢᱟ? ᱱᱚᱣᱟ ᱥᱩᱫᱷ ᱟᱨ ᱟᱥᱩᱫᱷ ᱦᱚᱸ ᱛᱚ ᱟᱢᱟᱜ ᱦᱤᱱᱫᱤ ᱥᱟᱵᱟᱫ ᱠᱟᱱ ᱜᱮᱭᱟ᱾ ᱟᱢ ᱢᱟ ᱱᱤᱛ ᱨᱚᱲ ᱨᱚᱲ ᱛᱩᱞᱩᱡ ᱜᱮ ᱟᱢ ᱦᱚᱲᱮᱢ ᱟᱸᱫᱷᱟᱭᱮᱫ ᱠᱚᱣᱟ, ᱨᱚᱲ ᱨᱚᱲ ᱛᱩᱞᱩᱡ ᱜᱮ ᱦᱚᱲ ᱵᱚᱠᱟᱢ ᱵᱮᱱᱟᱣᱮᱫ ᱠᱚᱣᱟ᱾ ᱥᱩᱫᱷ ᱟᱨ ᱟᱥᱩᱫᱷ ᱮᱢ ᱨᱚᱲᱮᱫᱼᱟ᱾ ᱥᱩᱫᱷ ᱟᱨ ᱟᱥᱩᱫᱷ ᱫᱚ ᱪᱮᱫ? ᱥᱩᱫᱷ ᱟᱨ ᱟᱥᱩᱫᱷ ᱵᱮᱜᱚᱨ ᱛᱮ ᱥᱟᱱᱛᱟᱞᱤ ᱛᱮ ᱪᱮᱫ ᱨᱚᱲᱚᱜᱼᱟ, ᱚᱱᱟ ᱨᱚᱲ ᱢᱮ᱾ ᱛᱚᱵᱮ ᱛᱚᱧ ᱢᱮᱛᱟᱢᱟ ᱡᱮ ᱟᱢ ᱥᱟᱱᱛᱟᱞᱤ ᱯᱟᱹᱨᱥᱤᱢ ᱵᱟᱧᱪᱟᱣᱮᱫᱼᱟ᱾ ᱚᱱᱟ ᱵᱷᱤᱰᱤᱭᱳ ᱨᱮᱜᱮ ᱫᱟᱞᱢᱤᱞ ᱵᱚᱭᱦᱟ ᱡᱚᱠᱷᱚᱱᱮ ᱠᱩᱞᱤ ᱠᱮᱫᱮᱭᱟ ᱡᱮ ᱠᱚ ᱢᱮᱱᱮᱫᱼᱟ ᱡᱮ ᱚᱞᱪᱤᱠᱤ ᱛᱮ ᱯᱟᱲᱦᱟᱣ ᱞᱮᱱᱠᱷᱟᱱ ᱟᱵᱚᱣᱟᱜ ᱟᱹᱨᱤᱪᱟᱹᱞᱤ ᱵᱟᱧᱪᱟᱜᱼᱟ, ᱫᱷᱚᱨᱚᱢ ᱵᱟᱧᱪᱟᱜᱼᱟ, ᱛᱚ ᱩᱱ ᱜᱷᱟᱹᱲᱤᱡ ᱩᱱᱤᱭ ᱢᱮᱱ ᱠᱮᱜᱼᱟ, ᱱᱚᱣᱟ ᱫᱚ ᱟᱹᱰᱤ ᱵᱚᱠᱟ ᱵᱚᱠᱟ ᱠᱚ ᱠᱟᱛᱷᱟᱭᱮᱫᱼᱟ ᱡᱮ ᱫᱮᱣᱱᱟᱜᱽᱨᱤ ᱛᱮ ᱯᱟᱲᱦᱟᱣ ᱠᱟᱛᱮ ᱜᱮ ᱟᱞᱮ ᱟᱞᱮᱭᱟᱜ ᱫᱷᱚᱨᱚᱢ ᱟᱨ ᱟᱹᱨᱤᱪᱟᱹᱞᱤ ᱞᱮ ᱵᱟᱧᱪᱟᱣ ᱫᱟᱲᱮᱭᱟᱜ ᱠᱟᱱᱟ᱾ ᱟᱨ ᱯᱚᱛᱚᱵ ᱠᱚᱨᱮ ᱞᱮ ᱯᱟᱲᱦᱟᱣᱮᱫᱼᱟ ᱡᱮ ᱠᱟᱨᱟᱢ ᱵᱤᱱᱛᱤ ᱫᱚ ᱪᱮᱫ ᱠᱟᱱᱟ, ᱟᱥᱟᱲ ᱵᱤᱱᱛᱤ ᱪᱮᱫ ᱠᱟᱱᱟ, ᱟᱵᱚᱣᱟᱜ ᱟᱹᱨᱤᱪᱟᱹᱞᱤ ᱪᱮᱫ ᱠᱟᱱᱟ, ᱫᱚᱝ ᱮᱱᱮᱡ, ᱞᱟᱜᱽᱲᱮ ᱮᱱᱮᱡ, ᱥᱚᱦᱨᱟᱭ ᱮᱱᱮᱡ, ᱱᱚᱣᱟ ᱠᱚᱨᱮᱱᱟᱜ ᱥᱮᱨᱮᱧ ᱪᱮᱫ ᱠᱟᱱᱟ, ᱱᱚᱣᱟ ᱠᱚ ᱥᱟᱱᱟᱢ ᱞᱮ ᱯᱟᱲᱦᱟᱣᱮᱫᱼᱟ᱾ ᱛᱚ ᱤᱧ ᱩᱱᱤᱧ ᱢᱮᱛᱟᱭᱟ ᱡᱮ ᱡᱚᱠᱷᱚᱱ ᱫᱮᱣᱱᱟᱜᱽᱨᱤ ᱛᱮ ᱥᱟᱱᱟᱢᱟᱜ ᱯᱮ ᱯᱟᱲᱦᱟᱣ ᱮᱫᱟ ᱟᱨ ᱵᱟᱧᱪᱟᱣ ᱛᱟᱦᱮᱱ ᱠᱟᱱ ᱛᱟᱯᱮᱭᱟ, ᱛᱚ ᱚᱱᱚᱞᱤᱭᱟᱹ ᱠᱚ ᱪᱮᱫ, ᱫᱮᱣᱱᱟᱜᱽᱨᱤ ᱞᱟᱹᱜᱤᱫ ᱛᱮ ᱚᱱᱚᱞᱤᱭᱟᱹ ᱡᱟᱦᱟᱸ ᱢᱮᱱᱟᱜ ᱠᱚ, ᱫᱩᱢᱠᱟ ᱥᱮᱫ ᱨᱮᱱ ᱢᱮᱱᱟᱜ ᱠᱚᱣᱟ? ᱵᱟᱹᱱᱩᱜ ᱠᱚᱣᱟ᱾ ᱫᱮᱣᱱᱟᱜᱽᱨᱤ ᱨᱮᱱᱟᱜ ᱡᱟᱦᱟᱸ ᱯᱚᱛᱚᱵ ᱱᱤᱛ ᱯᱮ ᱯᱟᱲᱦᱟᱣ ᱮᱫᱟ, ᱚᱱᱟ ᱠᱨᱤᱥᱱᱚ ᱪᱚᱱᱫᱨᱚ ᱴᱩᱰᱩ, ᱡᱟᱦᱟᱸᱭ ᱫᱚ ᱯᱩᱨᱵᱤ ᱥᱤᱝᱵᱷᱩᱢ ᱨᱮᱱ ᱠᱟᱱᱟᱭ, ᱟᱨ ᱚᱱᱟ ᱥᱟᱶᱛᱮ ᱫᱤᱜᱚᱢᱵᱚᱨ ᱦᱟᱸᱥᱫᱟ, ᱡᱟᱦᱟᱸᱭ ᱫᱚ ᱯᱩᱨᱵᱤ ᱥᱤᱝᱵᱷᱩᱢ ᱨᱮᱱ, ᱚᱱᱛᱮ ᱨᱮᱱ ᱟᱹᱰᱤᱜᱟᱱ ᱚᱱᱚᱞᱤᱭᱟᱹ ᱢᱮᱱᱟᱜ ᱠᱚᱣᱟ, ᱩᱱᱠᱩ ᱠᱚᱣᱟᱜ ᱯᱚᱛᱚᱵ ᱦᱚᱸ ᱫᱮᱣᱱᱟᱜᱽᱨᱤ ᱛᱮᱱᱟᱜ ᱱᱚᱣᱟ ᱥᱟᱱᱛᱟᱞᱤ ᱯᱟᱹᱨᱥᱤ ᱨᱮ ᱢᱮᱱᱟᱜᱼᱟ, ᱥᱮ ᱥᱮ ᱥᱟᱱᱛᱟᱞᱤ ᱥᱟᱦᱤᱛᱛᱚ ᱨᱮ ᱢᱮᱱᱟᱜ ᱛᱟᱠᱚᱣᱟ, ᱟᱨ ᱩᱱᱠᱩᱣᱟᱜ ᱦᱚᱸᱵᱚᱱ ᱯᱟᱲᱦᱟᱣ ᱮᱫᱟ, ᱟᱨ ᱩᱱᱠᱩᱣᱟᱜ ᱯᱟᱲᱦᱟᱣ ᱠᱟᱛᱮ ᱟᱵᱚᱣᱟᱜ ᱟᱹᱨᱤᱪᱟᱹᱞᱤ ᱵᱟᱧᱪᱟᱣ ᱛᱟᱦᱮᱱ ᱠᱟᱱ ᱛᱟᱵᱚᱱᱟ᱾ ᱟᱨ ᱟᱵᱚ ᱵᱚᱱ ᱵᱟᱲᱟᱭ ᱜᱮᱭᱟ ᱡᱮ ᱡᱟᱦᱟᱸ ᱯᱩᱨᱵᱤ ᱥᱤᱝᱵᱷᱩᱢ ᱥᱮᱫ, ᱴᱟᱴᱟ ᱥᱮᱫ ᱨᱮᱱ ᱦᱚᱲᱟᱜ ᱨᱚᱲ ᱫᱚ, ᱩᱱᱠᱩᱣᱟᱜ ᱜᱟᱞᱢᱟᱨᱟᱣ ᱫᱚ, ᱡᱟᱦᱟᱸ ᱜᱮ ᱥᱟᱵᱟᱫ ᱩᱱᱠᱩᱣᱟᱜ ᱢᱚᱪᱟ ᱠᱷᱚᱱ ᱩᱰᱩᱠᱚᱜᱼᱟ, ᱚᱱᱟ ᱫᱚ ᱩᱲᱤᱥᱥᱟ ᱥᱮᱫ ᱥᱟᱞᱟᱜ ᱯᱩᱨᱟᱹᱯᱩᱨᱤ ᱢᱤᱞᱟᱹᱜ ᱛᱟᱠᱚᱣᱟ, ᱟᱨ ᱵᱟᱝᱠᱷᱟᱱ ᱫᱚ ᱵᱟᱝᱜᱟᱞ ᱥᱟᱞᱟᱜ ᱢᱤᱞᱟᱹᱜ ᱛᱟᱠᱚᱣᱟ᱾ ᱟᱵᱚ ᱥᱟᱱᱛᱟᱞ ᱯᱟᱨᱜᱟᱱᱟ ᱨᱮᱱ ᱦᱚᱲ ᱥᱟᱞᱟᱜ ᱫᱚ ᱵᱟᱝ ᱢᱤᱞᱟᱹᱜ ᱛᱟᱠᱚᱣᱟ᱾ ᱮᱱᱛᱮ ᱨᱮᱦᱚᱸ ᱩᱱᱠᱩ ᱫᱮᱣᱱᱟᱜᱽᱨᱤ ᱥᱟᱱᱛᱟᱞᱤ ᱛᱮ ᱩᱱᱠᱩ ᱡᱟᱦᱟᱸ ᱯᱚᱛᱚᱵ ᱠᱚ ᱚᱞ ᱟᱠᱟᱫᱼᱟ, ᱚᱱᱟ ᱠᱚᱞᱮᱡᱽ ᱠᱚᱨᱮ ᱵᱚᱱ ᱯᱟᱲᱦᱟᱣ ᱮᱫᱟ᱾ ᱟᱨ ᱱᱤᱛᱚᱜ ᱦᱟᱹᱵᱤᱡ ᱟᱵᱚᱣᱟᱜ ᱡᱟᱦᱟᱸ ᱨᱚᱲ ᱠᱟᱱᱟ, ᱱᱚᱛᱮᱱᱟᱜ ᱨᱚᱲ ᱵᱟᱝ ᱵᱮᱲᱵᱟᱜ ᱠᱟᱱ ᱛᱟᱵᱚᱱᱟ, ᱱᱚᱛᱮᱱᱟᱜ ᱟᱹᱨᱤᱪᱟᱹᱞᱤ ᱵᱟᱝ ᱵᱮᱠᱟᱨ ᱟᱠᱟᱱ ᱛᱟᱵᱚᱱᱟ᱾ ᱛᱚᱵᱮ ᱤᱧ ᱢᱮᱱᱮᱫᱼᱟ, ᱡᱩᱫᱤ ᱚᱞᱪᱤᱠᱤ ᱛᱮ ᱡᱩᱫᱤ ᱚᱞ ᱞᱮᱠᱷᱟᱱ ᱚᱠᱟ ᱴᱷᱮᱡ ᱵᱮᱲᱵᱟᱜᱚᱜ ᱛᱟᱵᱚᱱᱟ, ᱚᱠᱟ ᱴᱷᱮᱡ ᱟᱵᱚᱣᱟᱜ ᱵᱟᱹᱲᱤᱡᱚᱜ ᱛᱟᱵᱚᱱᱟ, ᱚᱠᱟ ᱴᱷᱮᱡ ᱟᱹᱨᱤᱪᱟᱹᱞᱤ ᱵᱟᱹᱲᱤᱡᱚᱜ ᱛᱟᱵᱚᱱᱟ? ᱪᱮᱫᱟᱜ ᱥᱮ ᱩᱱᱨᱮ ᱱᱤᱛᱚᱜ ᱦᱚᱸᱛᱚ ᱚᱱᱛᱮᱱ ᱠᱚ ᱚᱱᱚᱞᱤᱭᱟᱹ ᱠᱚ ᱚᱞᱮᱫ ᱜᱮᱭᱟ᱾ ᱫᱮᱣᱱᱟᱜᱽᱨᱤ ᱛᱮᱠᱚ ᱚᱞᱮᱫ ᱠᱷᱟᱡ ᱪᱤᱠᱟᱹᱭᱮᱱᱟ? ᱟᱠᱚᱣᱟᱜ ᱡᱤᱱᱤᱥ ᱜᱮᱛᱚ ᱠᱚ ᱚᱞᱮᱫᱼᱟ᱾ ᱛᱚ ᱟᱠᱚᱣᱟᱜ ᱡᱤᱱᱤᱥ ᱠᱚ ᱚᱞᱮᱫᱼᱟ ᱟᱨ ᱚᱱᱟ ᱵᱚᱱ ᱯᱟᱲᱦᱟᱣᱮᱫᱼᱟ, ᱵᱟᱝ ᱵᱮᱠᱟᱨᱚᱜ ᱠᱟᱱ ᱛᱟᱵᱚᱱᱟ᱾ ᱛᱚ ᱚᱞᱪᱤᱠᱤ ᱛᱮᱦᱚᱸ ᱛᱚ ᱤᱱᱟᱹ ᱡᱤᱱᱤᱥ ᱜᱮᱠᱚ ᱚᱞᱟ, ᱤᱱᱟᱹ ᱠᱟᱛᱷᱟ ᱜᱮᱠᱚ ᱚᱞᱟ᱾ ᱛᱚ ᱪᱤᱠᱟᱹᱛᱮ ᱵᱮᱠᱟᱨᱚᱜ ᱛᱟᱵᱚᱱᱟ? ᱪᱤᱠᱟᱹᱛᱮ ᱟᱵᱚᱣᱟᱜ ᱱᱚᱛᱮᱱᱟᱜ ᱟᱹᱨᱤᱪᱟᱹᱞᱤ ᱵᱟᱹᱲᱤᱡᱚᱜ ᱛᱟᱵᱚᱱᱟ? ᱛᱚ ᱱᱚᱜᱼᱚ ᱱᱚᱝᱠᱟ ᱩᱱᱤ ᱡᱟᱦᱟᱸ ᱛᱤᱱᱟᱹᱜ ᱜᱮ ᱠᱟᱛᱷᱟᱭ ᱨᱚᱲ ᱠᱟᱜᱼᱟ, ᱮᱦᱚᱵ ᱠᱷᱚᱱ ᱢᱩᱪᱟᱹᱫ ᱫᱷᱟᱹᱵᱤᱡ ᱥᱟᱱᱟᱢ ᱜᱮ ᱮᱲᱮ ᱜᱮᱭ ᱨᱚᱲ ᱠᱟᱜᱼᱟ᱾ ᱟᱨ ᱥᱟᱱᱟᱢ ᱜᱮ ᱚᱱᱠᱟ ᱛᱟᱨᱠ ᱞᱮᱠᱟᱱᱟᱜ ᱠᱟᱛᱷᱟ ᱫᱚ ᱵᱟᱭ ᱢᱮᱱ ᱠᱟᱜᱼᱟ, ᱡᱮ ᱥᱟᱹᱨᱤᱭᱟᱜ ᱞᱮᱠᱟᱱᱟᱜ ᱛᱟᱨᱠ ᱫᱚ ᱵᱟᱭ ᱮᱢ ᱠᱟᱜᱼᱟ᱾ ᱛᱚ ᱱᱚᱜᱼᱚ ᱱᱚᱝᱠᱟ ᱩᱱᱤ ᱡᱚᱵᱟᱵ ᱵᱚᱱ ᱮᱢᱟ ᱫᱮᱭᱟ᱾ ᱟᱨ ᱟᱯᱮ ᱠᱚᱴᱷᱮᱱ ᱤᱧ ᱟᱨᱫᱟᱥᱚᱜᱼᱟ ᱡᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱩᱱᱤ ᱫᱷᱟᱹᱵᱤᱡ ᱥᱮᱴᱮᱨᱚᱜ ᱟᱨ ᱱᱚᱣᱟ ᱠᱟᱛᱷᱟᱭ ᱟᱸᱡᱚᱢ ᱟᱨ ᱟᱵᱚᱣᱟᱜ ᱦᱚᱸ ᱛᱟᱨᱠ ᱱᱚᱛᱮ ᱠᱷᱚᱱ ᱩᱱᱤ ᱵᱟᱰᱟᱭ ᱪᱮᱫ ᱵᱚᱱ ᱢᱮᱱ ᱠᱮᱜᱼᱟ, ᱪᱮᱫ ᱵᱟᱵᱚᱱ ᱢᱮᱱ ᱠᱮᱜᱼᱟ᱾ ᱴᱷᱤᱠ ᱜᱮᱭᱟ, ᱛᱮᱦᱮᱧ ᱫᱚ ᱚᱱᱮ ᱨᱩᱣᱟᱹ ᱨᱩᱣᱟᱹ ᱛᱤᱧ ᱵᱮᱱᱟᱣ ᱠᱮᱫ ᱛᱟᱵᱚᱱᱟ ᱟᱨ ᱱᱚᱝᱠᱟ ᱜᱮ ᱨᱮᱜᱩᱞᱟᱨ ᱨᱮᱱᱟᱜ ᱤᱧ ᱠᱩᱨᱩᱢᱩᱴᱩᱭ ᱛᱟᱵᱚᱱᱟ᱾ ᱱᱤᱛᱚᱜ ᱦᱟᱸᱜ ᱪᱮᱴᱷᱟᱣ ᱠᱟᱹᱱᱟᱹᱧ᱾ ᱛᱚᱵᱮ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾